ᱟᱠᱟᱥᱵᱟᱬᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 456.6 ᱢᱤᱴᱟᱨ ᱨᱮ ᱮᱦᱚᱵ ᱮᱱᱟ ᱛᱮᱦᱮᱧᱟᱜ ᱥᱟᱱᱛᱟᱲᱤ ᱟᱠᱷᱲᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱮᱛᱚᱦᱚᱵ ᱨᱮᱫᱚ ᱟᱸᱡᱚᱢ ᱛᱟᱵᱚᱱ ᱯᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱩᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱞᱮᱱᱟ ᱜᱳᱞᱟᱯᱤ ᱢᱟᱱᱰᱤ ᱟᱨ ᱥᱩᱨᱩᱡᱽᱢᱩᱱᱤ ᱥᱚᱨᱮᱱ᱾ ᱱᱤᱛᱚᱜ ᱫᱚ ᱠᱷᱚᱵᱚᱨ᱾ ᱟᱠᱟᱥᱵᱟᱱᱤ ᱠᱳᱞᱠᱟᱛᱟ, ᱠᱷᱚᱵᱚᱨ ᱯᱟᱲᱦᱟᱣᱮᱫ ᱟᱹᱧ ᱫᱷᱚᱱᱚᱱᱡᱚᱭ ᱥᱚᱨᱮᱱ᱾ ᱟᱨᱡᱤ ᱠᱚᱨ ᱜᱷᱚᱴᱚᱱ ᱨᱮ ᱡᱚᱭᱮᱱᱴ ᱯᱞᱟᱴᱯᱷᱚᱨᱢ ᱚᱯᱷ ᱰᱚᱠᱴᱚᱨᱥ ᱟᱜ ᱰᱟᱠᱨᱟ ᱠᱟᱹᱢᱤ ᱛᱷᱩᱠᱟᱹᱢ ᱛᱮ ᱛᱮᱦᱮᱧ ᱦᱚᱸ ᱯᱚᱱᱚᱛ ᱡᱟᱠᱟᱛ ᱨᱮ ᱦᱟᱥᱯᱟᱛᱟᱞ ᱠᱚᱨᱮ ᱛᱤᱠᱤᱪᱷᱟ ᱯᱚᱨᱤᱥᱮᱵᱟ ᱫᱚ ᱴᱷᱟᱠᱮᱫ ᱟᱠᱟᱱᱟ᱾ ᱠᱳᱞᱠᱟᱛᱟ ᱨᱮᱱᱟᱜ ᱡᱩᱫᱟᱹ ᱡᱩᱫᱟᱹ ᱥᱚᱨᱠᱟᱨᱤ ᱵᱮᱥᱚᱨᱠᱟᱨᱤ ᱦᱟᱥᱯᱟᱛᱟᱞ ᱵᱮᱜᱚᱨ ᱱᱚᱣᱟ ᱠᱟᱹᱢᱤ ᱛᱷᱩᱠᱟᱹᱢ ᱛᱮ ᱟᱹᱰᱤ ᱟᱸᱴ ᱚᱨᱥᱚᱝ ᱯᱟᱲᱟᱣ ᱟᱠᱟᱱᱟ ᱰᱟᱭᱢᱚᱱᱰ ᱦᱟᱨᱵᱟᱨ ᱢᱮᱰᱤᱠᱮᱞ ᱠᱚᱞᱮᱡᱽ ᱨᱮ᱾ ᱡᱚᱞᱯᱟᱭᱜᱩᱲᱤ ᱢᱮᱰᱤᱠᱮᱞ ᱠᱚᱞᱮᱡᱽ ᱥᱟᱶ ᱥᱩᱯᱟᱨ ᱥᱯᱮᱥᱟᱞᱤᱴᱤ ᱦᱟᱥᱯᱟᱛᱟᱞ ᱨᱮ ᱡᱩᱱᱤᱭᱚᱨ ᱰᱟᱠᱛᱟᱨ ᱠᱚᱣᱟᱜ ᱠᱟᱹᱢᱤ ᱛᱷᱩᱠᱟᱹᱢ ᱪᱟᱞᱟᱜ ᱠᱟᱱ ᱨᱮᱦᱚᱸ ᱦᱟᱥᱯᱟᱛᱟᱞ ᱨᱮ ᱡᱟᱹᱨᱩᱲᱟᱱᱟᱜ ᱵᱤᱵᱷᱟᱜᱽ ᱵᱮᱜᱚᱨ ᱟᱣᱩᱴᱰᱳᱨ ᱡᱷᱤᱡ ᱜᱮᱭᱟ᱾ ᱵᱟᱸᱠᱩᱲᱟ ᱥᱚᱢᱢᱤᱞᱚᱱᱤ ᱢᱮᱰᱤᱠᱮᱞ ᱠᱚᱞᱮᱡᱽ ᱦᱟᱥᱯᱟᱛᱟᱞ ᱨᱮᱦᱚᱸ ᱟᱣᱩᱴᱰᱳᱨ ᱡᱷᱤᱡ ᱜᱮᱭᱟ, ᱢᱮᱱᱠᱷᱟᱱ ᱨᱮᱦᱟ ᱨᱮᱠᱚ ᱥᱮᱞᱮᱫ ᱟᱠᱟᱱᱟ ᱯᱟᱹᱴᱷᱩᱣᱟᱹ, ᱤᱱᱴᱟᱨᱱ, ᱦᱟᱣᱩᱥ ᱥᱴᱟᱯ ᱟᱨ ᱥᱤᱱᱤᱭᱚᱨ ᱨᱮᱥᱤᱰᱮᱱᱴ ᱰᱟᱠᱛᱟᱨ ᱠᱚ᱾ ᱟᱨᱡᱤ ᱠᱚᱨ ᱨᱤᱱᱤᱡ ᱛᱤᱨᱞᱟᱹ ᱰᱟᱠᱛᱟᱨ ᱪᱮᱛᱟᱱ ᱫᱷᱚᱨᱚᱢ ᱱᱟᱥᱟᱣ ᱟᱨ ᱜᱚᱡ ᱜᱷᱚᱴᱚᱱ ᱨᱮ ᱛᱤᱨᱞᱟᱹ ᱠᱚ ᱱᱤᱨᱟᱹᱭ ᱟᱨ ᱟᱥᱚᱞ ᱫᱩᱥᱤ ᱠᱚ ᱥᱟᱥᱮᱛ ᱮᱢ ᱨᱮᱱᱟᱜ ᱫᱟᱹᱵᱤ ᱛᱮ ᱛᱮᱦᱮᱧ ᱯᱷᱩᱨᱜᱟᱹᱞ ᱢᱟᱦᱟ ᱞᱟᱦᱟ ᱯᱚᱱᱚᱛ ᱡᱟᱠᱟᱛ ᱨᱮ ᱡᱩᱫᱟᱹ ᱡᱩᱫᱟᱹ ᱡᱟᱭᱜᱟ ᱨᱮ ᱛᱟᱞᱟ ᱧᱤᱫᱟᱹ ᱛᱤᱨᱞᱟᱹ ᱡᱚᱢᱮᱞᱟᱭ ᱟᱨ ᱢᱤᱪᱷᱤᱞ ᱨᱮᱱᱟᱜ ᱠᱚ ᱰᱟᱠᱮ ᱟᱠᱟᱫᱟ᱾ ᱨᱟᱡᱽᱟᱹᱨᱤᱠᱤᱭᱟᱹ ᱫᱚᱞᱟᱜ ᱜᱚᱲᱚ ᱵᱮᱜᱚᱨ ᱜᱮ ᱥᱟᱶᱛᱟ ᱨᱮᱱ ᱥᱟᱱᱟᱢ ᱛᱷᱚᱠ, ᱥᱟᱱᱟᱢ ᱩᱢᱮᱨᱟᱱ ᱠᱚ ᱱᱚᱣᱟ ᱨᱮ ᱥᱮᱞᱮᱫᱚᱜ ᱞᱟᱹᱜᱤᱫ ᱠᱚ ᱱᱮᱦᱚᱨ ᱟᱠᱟᱣᱟᱫ ᱠᱚᱣᱟ᱾ ᱯᱚᱱᱚᱛ ᱨᱮ ᱢᱩᱬᱩᱫ ᱡᱚᱢᱮᱞᱟᱭ ᱫᱚ ᱦᱩᱭᱩᱜᱚᱜᱼᱟ ᱠᱳᱞᱠᱟᱛᱟ ᱨᱮᱱᱟᱜ ᱯᱮᱭᱟ ᱡᱟᱭᱜᱟ ᱨᱮ, ᱡᱟᱫᱚᱵᱯᱩᱨ 8B, college street R academy of fine arts ᱥᱟᱢᱟᱝ ᱠᱷᱚᱱ ᱧᱤᱫᱟᱹ 11 ᱴᱟᱲᱟᱝ 55 ᱴᱤᱲᱤᱡ ᱠᱷᱚᱱ ᱮᱦᱚᱵᱚᱜᱼᱟ᱾ ᱠᱳᱞᱠᱟᱛᱟ ᱥᱟᱶ ᱦᱟᱣᱲᱟ, ᱦᱩᱜᱽᱞᱤ, ᱵᱟᱱᱟᱨ 24 ᱯᱟᱨᱜᱟᱱᱟ, ᱱᱚᱫᱤᱭᱟ, ᱢᱩᱨᱥᱤᱫᱟᱵᱟᱫᱽ ᱜᱷᱟᱞᱚᱜ ᱩᱛᱛᱚᱨ ᱵᱚᱝᱜᱚ ᱨᱮᱱᱟᱜ ᱡᱩᱫᱟᱹ ᱡᱩᱫᱟᱹ ᱡᱮᱞᱟ ᱨᱮᱦᱚᱸ ᱛᱤᱨᱞᱟᱹ ᱠᱚ ᱧᱤᱫᱟᱹ ᱠᱚ ᱫᱚᱠᱷᱚᱞᱟ ᱢᱮᱱᱛᱮ ᱟᱭ ᱩᱢᱟᱹᱱᱚᱜ ᱠᱟᱱᱟ᱾ ᱟᱨᱡᱤ ᱠᱚᱨ ᱨᱮᱱᱟᱜ ᱜᱷᱚᱴᱚᱱ ᱤᱫᱤ ᱠᱟᱛᱮ ᱛᱤᱨᱞᱟᱹ ᱠᱚ ᱱᱤᱨᱟᱹᱭ ᱫᱟᱹᱵᱤ ᱫᱤᱥᱟᱹ ᱟᱸᱫᱳᱲ ᱨᱮᱦᱟ ᱢᱩᱫᱽ ᱨᱮᱜᱮ ᱛᱮᱦᱮᱧ ᱠᱚᱱᱱᱟᱥᱨᱤ ᱫᱤᱵᱚᱥ ᱱᱟᱜᱚᱥ ᱛᱮ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱫᱚ ᱥᱟᱱᱟᱢ ᱛᱤᱨᱞᱟᱹ ᱛᱷᱩᱢ ᱵᱟᱨᱛᱮᱭ ᱪᱟᱞ ᱟᱠᱟᱣᱟᱫ ᱠᱚᱣᱟ᱾ ᱛᱮᱦᱮᱧ ᱟᱡᱟᱜ ᱮᱠᱥ ᱦᱮᱱᱰᱮᱞ ᱨᱮ ᱩᱱᱤ ᱫᱚ ᱥᱟᱱᱟᱢ ᱠᱚ ᱛᱷᱩᱢ ᱥᱟᱸᱫᱮᱥ ᱮᱢ ᱠᱟᱛᱮ ᱩᱱᱠᱩ ᱞᱟᱦᱟ ᱪᱟᱞᱟᱜ ᱞᱟᱹᱜᱤᱫ ᱯᱚᱱᱚᱛ ᱥᱚᱨᱠᱟᱨ ᱫᱚ ᱥᱟᱨᱟ ᱜᱷᱟᱹᱲᱤ ᱩᱱᱠᱩ ᱥᱩᱨ ᱨᱮ ᱛᱟᱦᱮᱱᱟᱭ ᱢᱮᱱᱛᱮ ᱢᱮᱱ ᱟᱠᱟᱫᱟᱭ᱾ ᱢᱮᱱ ᱛᱚᱨᱟ ᱞᱮᱠ ᱠᱟᱱᱟ, ᱯᱟᱹᱴᱷᱩᱣᱟᱹ ᱠᱚ ᱠᱟᱹᱣᱰᱤ ᱜᱚᱲᱚ ᱞᱟᱹᱜᱤᱫ 2013 ᱥᱟᱹᱦᱤᱛ ᱨᱮ ᱥᱤᱜᱤᱞ ᱟᱠᱟᱱ ᱯᱟᱱᱛᱷᱟ ᱫᱚ ᱤᱭᱩᱱᱮᱥᱠᱳᱣᱟᱜ ᱥᱟᱭ ᱮ ᱧᱟᱢ ᱟᱠᱟᱫᱟ᱾ ᱟᱨᱡᱤ ᱠᱚᱨ ᱨᱮᱱᱟᱜ ᱜᱷᱚᱴᱚᱱ ᱨᱮ ᱯᱚᱪᱷᱤᱢ ᱵᱟᱝᱞᱟ ᱨᱤᱱᱤᱡ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱟᱥᱚᱞ ᱜᱷᱚᱴᱚᱱ ᱠᱚ ᱩᱠᱩ ᱫᱟᱱᱟᱝ ᱥᱟᱱᱟᱭ ᱠᱟᱱᱟ ᱢᱮᱱᱛᱮ ᱵᱤᱡᱮᱯᱤ ᱱᱮᱛᱟ ᱢᱟᱱᱚᱛᱟᱱ ᱜᱚᱨᱚᱵᱽ ᱵᱷᱟᱴᱤᱭᱟ ᱞᱟᱹᱞᱤᱥ ᱟᱠᱟᱫᱟᱭ᱾ ᱢᱩᱠᱷᱭᱚᱢᱚᱱᱛᱨᱤ ᱫᱚ ᱚᱠᱚᱭ ᱪᱚᱝ ᱵᱤᱥᱮᱥ ᱦᱚᱲ ᱩᱠᱩ ᱫᱟᱱᱟᱝ ᱨᱮ ᱫᱚᱦᱚ ᱥᱟᱱᱟᱭ ᱠᱟᱱᱟ ᱢᱮᱱᱛᱮ ᱩᱱᱤᱭᱟᱜ ᱫᱟᱹᱵᱤ᱾ ᱱᱚᱛᱮ ᱞᱳᱠᱥᱚᱵᱷᱟ ᱨᱮᱱ ᱵᱤᱨᱳᱫᱷᱤ ᱱᱮᱛᱟ ᱢᱟᱱᱚᱛᱟᱱ ᱨᱟᱦᱩᱞ ᱜᱟᱱᱫᱷᱤ ᱦᱚᱸ ᱱᱚᱣᱟ ᱜᱷᱚᱴᱚᱱ ᱨᱮ ᱟᱹᱲᱤᱥ ᱮ ᱥᱚᱫᱚᱨ ᱟᱠᱟᱫᱟ᱾ ᱫᱩᱥᱤ ᱠᱚ ᱯᱩᱞᱤᱥᱟᱜ ᱯᱟᱹᱪᱤᱨ ᱠᱷᱚᱱ ᱵᱟᱧᱪᱟᱣ ᱞᱟᱹᱜᱤᱫ ᱦᱟᱥᱯᱟᱛᱟᱞ ᱠᱟᱹᱢᱤᱭᱟᱹ ᱟᱨ ᱥᱟᱥᱚᱱᱤᱭᱟᱹ ᱡᱟᱦᱟᱸ ᱞᱮᱠᱟ ᱠᱚ ᱠᱩᱨᱩᱢᱩᱴᱩᱭᱮᱫ ᱠᱟᱱᱟ, ᱚᱱᱟ ᱨᱮᱦᱚᱸ ᱨᱟᱦᱩᱞ ᱜᱟᱱᱫᱷᱤ ᱫᱚᱭ ᱨᱚᱲ ᱟᱠᱟᱫᱟ᱾ ᱠᱳᱞᱠᱟᱛᱟ ᱦᱟᱭᱠᱳᱨᱴ ᱟᱜ ᱦᱩᱠᱩᱢ ᱞᱮᱠᱟᱛᱮ ᱥᱤᱵᱤᱟᱭ ᱫᱚ ᱛᱮᱦᱮᱧ ᱜᱮ ᱟᱨᱡᱤ ᱠᱚᱨ ᱜᱷᱚᱴᱚᱱ ᱛᱩᱱᱠᱷᱤ ᱛᱚᱞᱟᱥ ᱞᱟᱹᱜᱤᱫ ᱟᱺᱜᱤᱵᱷᱟᱨ ᱠᱚ ᱦᱟᱛᱟᱣ ᱟᱠᱟᱫᱟ᱾ ᱥᱮᱛᱟᱜ ᱱᱚᱣᱟ ᱜᱷᱚᱴᱚᱱ ᱨᱮ ᱢᱤᱫ ᱡᱚᱱᱟ ᱠᱚ ᱜᱨᱮᱯᱛᱟᱨ ᱟᱠᱟᱫᱮ ᱥᱤᱵᱷᱤᱠ ᱵᱷᱚᱞᱮᱱᱴᱤᱭᱟᱨ ᱥᱚᱧᱡᱚᱭ ᱨᱟᱭ ᱫᱚ ᱛᱟᱞᱢᱟ ᱛᱩᱱᱩᱠᱷᱤᱭᱟᱹ ᱜᱟᱶᱛᱟ ᱛᱤ ᱨᱮᱠᱚ ᱪᱟᱞ ᱠᱮᱫᱮᱭᱟ᱾ ᱠᱳᱞᱠᱟᱛᱟ ᱯᱩᱞᱤᱥ ᱫᱚ ᱮᱢᱟᱫ ᱠᱚᱣᱟ ᱠᱚ ᱛᱩᱱᱠᱷᱤ ᱛᱚᱞᱟᱥ ᱵᱟᱵᱚᱫ ᱥᱟᱱᱟᱢ ᱞᱮᱠᱟᱱᱟᱜ ᱠᱟᱜᱚᱡᱽ ᱥᱟᱠᱟᱢ ᱟᱨ ᱥᱟᱹᱠᱷᱤ ᱠᱚᱣᱟᱜ ᱵᱚᱭᱟᱱ ᱨᱮᱠᱚᱨᱰ᱾ ᱥᱮᱛᱟᱜ ᱮᱥᱮᱥᱠᱮᱮᱢ ᱦᱟᱥᱯᱟᱛᱟᱞ ᱨᱮ ᱥᱚᱧᱡᱚᱭᱟᱜ ᱦᱚᱲᱢᱚᱠᱤᱭᱟᱹ ᱵᱤᱰᱟᱹᱣ ᱛᱟᱭᱚᱢ ᱩᱱᱤ ᱫᱚ ᱥᱤᱡᱤᱳ ᱠᱚᱢᱯᱞᱮᱠᱥ ᱠᱚ ᱤᱫᱤ ᱠᱮᱫᱮᱭᱟ᱾ ᱚᱸᱰᱮ ᱩᱱᱤ ᱫᱚ ᱠᱩᱞᱤ ᱛᱚᱞᱟᱥ ᱮᱭᱟ ᱠᱚ᱾ ᱛᱮᱦᱮᱧ ᱥᱮᱛᱟᱜ ᱫᱤᱞᱞᱤ ᱠᱷᱚᱱᱟᱜ ᱢᱤᱫ ᱵᱤᱥᱮᱥ ᱥᱤᱵᱤᱟᱭ ᱫᱚᱞ ᱱᱟᱜᱟᱨ ᱨᱮ ᱦᱮᱡ ᱟᱠᱟᱱᱟ᱾ 25 ᱡᱚᱱᱟ ᱥᱚᱦᱮᱫ ᱠᱚᱣᱟᱜ ᱫᱚᱞ ᱦᱟᱹᱴᱤᱧ ᱠᱟᱛᱮ ᱛᱩᱱᱠᱷᱤ ᱛᱚᱞᱟᱥ ᱫᱚᱠᱚ ᱥᱤᱜᱤᱞ ᱟᱠᱟᱫᱟ᱾ ᱦᱚᱞᱟ ᱴᱟᱞᱟ ᱛᱷᱟᱱᱟ ᱨᱮ ᱱᱚᱣᱟ ᱜᱷᱚᱴᱚᱱ ᱨᱮᱱᱟᱜ ᱮᱯᱷᱟᱭᱟᱨ ᱫᱟᱭᱮᱨ ᱟᱠᱟᱫᱟ ᱠᱚ ᱥᱤᱵᱤᱟᱭ ᱫᱚᱞ᱾ ᱱᱚᱛᱮ ᱜᱚᱡ ᱟᱠᱟᱱ ᱛᱤᱨᱞᱟᱹ ᱰᱟᱠᱛᱟᱨ ᱨᱮᱱ ᱜᱷᱟᱨᱚᱸᱡᱽ ᱥᱟᱶ ᱧᱟᱯᱟᱢ ᱫᱤᱥᱟᱹ ᱫᱤᱞᱞᱤ ᱠᱷᱚᱱ ᱛᱟᱞᱢᱟ ᱛᱤᱠᱤᱪᱷᱟ ᱜᱟᱶᱛᱟ ᱟᱭᱮᱢᱮ ᱨᱤᱱᱤᱡ ᱯᱟᱨᱥᱮᱛ ᱟᱨ ᱥᱩᱛᱨᱮᱛ ᱦᱚᱸ ᱯᱚᱱᱚᱛ ᱨᱮᱠᱤᱱ ᱥᱮᱴᱮᱨ ᱟᱠᱟᱱᱟ᱾ ᱩᱱᱠᱩ ᱫᱚ ᱜᱚᱡ ᱟᱠᱟᱱ ᱰᱟᱠᱛᱟᱨᱟᱜ ᱚᱲᱟᱜ ᱯᱟᱱᱤᱦᱟᱴᱤ ᱨᱮᱠᱚ ᱥᱮᱱ ᱟᱠᱟᱱ ᱛᱟᱦᱮᱸᱫ᱾ ᱢᱩᱠᱷᱭᱚᱢᱚᱱᱛᱨᱤ ᱢᱟᱱᱚᱛᱤᱭᱟᱹ ᱢᱚᱢᱚᱛᱟ ᱵᱮᱱᱟᱨᱡᱤ ᱥᱟᱶ ᱦᱚᱸ ᱩᱱᱠᱩ ᱫᱚ ᱚᱠᱛᱚ ᱠᱚ ᱠᱚᱭ ᱟᱠᱟᱫᱟ ᱢᱮᱱᱛᱮ ᱱᱚᱵᱟᱱᱱᱚ ᱰᱚᱜᱚᱨ ᱨᱮ ᱵᱟᱲᱟᱭ ᱟᱠᱟᱱᱟ᱾ 18 ᱟᱱᱟᱜ ᱯᱷᱩᱨᱜᱟᱹᱞ ᱢᱟᱦᱟ ᱞᱟᱦᱟ ᱫᱤᱥᱚᱢ ᱜᱚᱢᱠᱮ ᱢᱟᱱᱚᱛᱤᱭᱟᱹ ᱫᱨᱚᱯᱚᱫᱤ ᱢᱩᱨᱢᱩ ᱫᱚ ᱛᱮᱦᱮᱧ ᱥᱤᱸᱜᱟᱹᱲ ᱡᱟᱹᱛᱤᱭᱟᱹᱨᱤ ᱫᱤᱥᱟᱹ ᱞᱮᱠᱪᱟᱨ ᱮ ᱮᱢᱟ᱾ ᱟᱸᱡᱚᱢᱚᱜᱼᱟ ᱥᱤᱸᱜᱟᱹᱲ 7 ᱴᱟᱲᱟᱝ ᱠᱷᱚᱱ ᱟᱠᱟᱥᱵᱟᱬᱤ ᱠᱳᱞᱠᱟᱛᱟ ᱨᱮᱱᱟᱜ ᱥᱟᱱᱟᱢ ᱩᱪᱷᱟᱹᱱ ᱛᱟᱞᱢᱟ ᱠᱷᱚᱱ᱾ ᱫᱤᱥᱚᱢ ᱜᱚᱢᱠᱮ ᱦᱟᱜ ᱵᱟᱝᱞᱟ ᱛᱚᱨᱡᱚᱢᱟ ᱟᱸᱡᱚᱢ ᱯᱮ ᱧᱤᱫᱟᱹ 9 ᱴᱟᱲᱟᱝ ᱠᱷᱚᱱ᱾ 18 ᱯᱷᱩᱨᱜᱟᱹᱞ ᱢᱟᱦᱟ ᱱᱟᱜᱚᱥ ᱛᱮ ᱱᱟᱜᱟᱨᱤᱭᱟᱹ ᱠᱚ ᱢᱩᱫᱽᱨᱮ ᱫᱤᱥᱚᱢ ᱫᱩᱞᱟᱹᱲ ᱡᱟᱜᱟᱣ ᱫᱤᱥᱟᱹ ᱫᱤᱥᱚᱢ ᱡᱟᱠᱟᱛ ᱨᱮ ᱪᱟᱞᱟᱜ ᱠᱟᱱᱟ ᱦᱟᱨ ᱜᱷᱟᱨ ᱛᱤᱨᱚᱝᱜᱟ ᱡᱟᱨᱯᱟ᱾ ᱵᱷᱟᱨᱚᱛᱤᱭᱚ ᱫᱚᱨᱭᱟ ᱟᱲᱮ ᱫᱩᱜ ᱫᱟᱨᱟᱢ ᱯᱷᱟᱹᱫ ᱯᱟᱞᱟᱣ ᱠᱮᱫᱟ ᱠᱚ ᱦᱟᱨ ᱜᱷᱟᱨ ᱛᱤᱨᱚᱝᱜᱟ ᱠᱟᱹᱢᱤ ᱦᱚᱨᱟ᱾ ᱯᱩᱨᱩᱵ ᱵᱚᱨᱫᱷᱚᱢᱟᱱ ᱨᱮ ᱰᱟᱠ ᱵᱤᱵᱷᱟᱜᱽ ᱨᱮᱱ ᱠᱟᱹᱢᱤᱭᱟᱹ ᱠᱚ ᱦᱟᱨ ᱜᱷᱟᱨ ᱛᱤᱨᱚᱝᱜᱟ ᱠᱟᱹᱢᱤ ᱦᱚᱨᱟ ᱛᱟᱹᱨᱤᱛᱮ ᱯᱨᱚᱵᱷᱟᱛ ᱯᱷᱮᱨᱤ ᱠᱚᱨᱮ ᱠᱚ ᱥᱮᱞᱮᱫ ᱟᱠᱟᱱᱟ᱾ ᱵᱟᱝᱞᱟᱫᱮᱥ ᱨᱮ ᱢᱚᱦᱚᱢᱢᱚᱫᱽ ᱤᱭᱩᱱᱩᱥᱟᱜ ᱟᱹᱭᱩᱨ ᱛᱮᱱᱟᱜ ᱥᱚᱨᱠᱟᱨ ᱫᱚ ᱚᱱᱟ ᱫᱤᱥᱚᱢ ᱨᱮ 15 ᱟᱜᱚᱥᱴ ᱦᱤᱞᱚᱜ ᱡᱟᱹᱛᱤᱭᱟᱹᱨᱤ ᱫᱩᱠᱷᱟᱹᱛ ᱢᱟᱦᱟ ᱫᱚᱭ ᱛᱷᱩᱠᱟᱹᱢ ᱟᱠᱟᱫᱟ᱾ ᱦᱚᱞᱟ ᱧᱤᱫᱟᱹ ᱢᱤᱫ ᱚᱱᱚᱲ ᱨᱮ ᱱᱚᱣᱟ ᱠᱟᱛᱷᱟ ᱫᱚ ᱵᱟᱲᱟᱭ ᱟᱠᱟᱱᱟ᱾ ᱢᱮᱱ ᱛᱚᱨᱟ ᱞᱮᱠ ᱠᱟᱱᱟ, ᱯᱟᱨᱚᱢᱮᱱ 15 ᱥᱮᱨᱢᱟ ᱫᱷᱩᱨᱤᱭᱟᱹ ᱟᱣᱟᱢᱤ ᱞᱤᱜᱽ ᱟᱹᱭᱩᱨ ᱛᱮᱱᱟᱜ ᱥᱚᱨᱠᱟᱨ 15 ᱟᱜᱚᱥᱴ ᱫᱚ ᱵᱚᱝᱜᱚ ᱵᱚᱱᱫᱷᱩ ᱥᱮᱠᱷ ᱢᱩᱡᱤᱵᱩᱨ ᱨᱚᱦᱢᱟᱱᱟᱜ ᱜᱚᱡ ᱢᱟᱦᱟ ᱫᱚ ᱡᱟᱹᱛᱤᱭᱟᱹᱨᱤ ᱫᱩᱠᱷᱟᱹᱛ ᱢᱟᱦᱟ ᱞᱮᱠᱟᱛᱮ ᱯᱟᱞᱟᱣᱮᱫ ᱠᱟᱱᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱵᱨᱮᱥᱴ ᱠᱮᱱᱥᱟᱨ ᱵᱟᱵᱚᱛ ᱰᱟᱠᱛᱟᱨ ᱯᱟᱨᱩᱞ ᱴᱩᱰᱩ ᱥᱟᱶ ᱠᱩᱯᱩᱞᱤ ᱨᱚᱯᱚᱲ᱾ ᱠᱩᱠᱞᱤ ᱨᱮᱫᱚ ᱟᱞᱞᱟᱫᱤ ᱢᱩᱨᱢᱩ᱾ ᱛᱮᱦᱮᱧ ᱥᱟᱱᱛᱟᱲᱤ ᱟᱠᱷᱲᱟ ᱨᱮ ᱱᱮᱣᱛᱟ ᱦᱩᱭ ᱟᱠᱟᱱᱟ ᱢᱟᱱᱚᱛᱤᱭᱟᱹ ᱰᱟᱠᱛᱟᱨ ᱯᱟᱨᱩᱞ ᱴᱩᱰᱩ᱾ ᱢᱟᱱᱚᱛᱤᱭᱟᱹ ᱰᱟᱠᱛᱟᱨ ᱯᱟᱨᱩᱞ ᱴᱩᱰᱩ ᱥᱟᱶ ᱛᱮᱦᱮᱧ ᱜᱟᱞᱢᱟᱨᱟᱣ ᱨᱮᱱᱟᱜ ᱥᱟᱛᱟᱢ ᱫᱚ ᱵᱨᱮᱥᱴ ᱠᱮᱱᱥᱟᱨ ᱤᱫᱤ ᱠᱟᱛᱮ᱾ ᱢᱟ ᱮᱱᱠᱷᱟᱱ ᱢᱟᱱᱚᱛᱤᱭᱟᱹ ᱰᱟᱠᱛᱟᱨ ᱯᱟᱨᱩᱞ ᱴᱩᱰᱩ, ᱟᱞᱮ ᱥᱟᱱᱛᱟᱲᱤ ᱟᱠᱷᱲᱟ ᱯᱟᱦᱴᱟ ᱥᱮᱫ ᱠᱷᱚᱱ ᱡᱚᱦᱟᱨ᱾ ᱡᱚᱦᱟᱨ᱾ ᱦᱚᱸᱜᱼᱚᱭ ᱡᱮ ᱵᱨᱮᱥᱴ ᱠᱮᱱᱥᱟᱨ ᱫᱚ ᱪᱮᱫ ᱠᱟᱱᱟ ᱟᱨ ᱚᱠᱚᱭ ᱠᱚᱣᱟᱜ ᱦᱩᱭᱩᱜᱼᱟ? ᱠᱮᱱᱥᱟᱨ ᱨᱳᱜᱽ ᱫᱚ ᱱᱚᱝᱠᱟ ᱠᱟᱱᱟ, ᱤᱱᱠᱟ ᱨᱩᱣᱟᱹ ᱞᱮᱠᱷᱟᱱ ᱨᱟᱱ ᱡᱚᱢ ᱛᱮᱞᱮ ᱵᱮᱥ ᱜᱚᱫᱚᱜᱼᱟ᱾ ᱢᱮᱱᱠᱷᱟᱱ ᱠᱮᱱᱥᱟᱨ ᱦᱩᱭ ᱞᱮᱱᱠᱷᱟᱱ, ᱠᱮᱱᱥᱟᱨ ᱫᱚ ᱱᱚᱝᱠᱟ ᱨᱳᱜᱽ ᱠᱟᱱᱟ ᱡᱮ ᱱᱚᱝᱠᱟ ᱩᱥᱟᱹᱨᱟ ᱱᱚᱣᱟ ᱢᱤᱫᱴᱮᱱ ᱴᱤᱭᱩᱢᱟᱨ ᱠᱚᱫᱚ ᱵᱮᱱᱟᱣ ᱜᱚᱫᱚᱜᱼᱟ, ᱟᱨ ᱵᱮᱱᱟᱣ ᱠᱟᱛᱮ ᱜᱟᱸᱴ ᱞᱮᱠᱟ ᱵᱮᱱᱟᱜᱼᱟ, ᱟᱨ ᱵᱮᱱᱟᱣ ᱠᱟᱛᱮ ᱱᱚᱝᱠᱟ ᱟᱹᱰᱤ ᱩᱥᱟᱹᱨᱟ ᱜᱮ ᱮᱢᱚᱱ ᱵᱟᱲᱟᱜᱼᱟ ᱡᱮ ᱦᱚᱲᱢᱚ ᱪᱮᱛᱟᱱ ᱨᱮᱭᱟᱜ ᱚᱱᱟ ᱮᱯᱷᱮᱠᱴ ᱯᱟᱲᱟᱜᱼᱟ᱾ ᱟᱫᱚ ᱚᱱᱟ ᱮᱯᱷᱮᱠᱴ ᱯᱟᱲᱟᱣ ᱞᱮᱱᱠᱷᱟᱱ ᱜᱮ ᱟᱫᱚ ᱦᱚᱲᱢᱚ ᱫᱚ ᱵᱟᱹᱲᱤᱡᱚᱜᱼᱟ, ᱟᱨ ᱦᱚᱲᱢᱚ ᱨᱮ ᱡᱚᱛᱚ ᱨᱚᱠᱚᱢ ᱨᱳᱜᱽ ᱟᱨᱦᱚᱸ ᱧᱟᱢ ᱫᱟᱲᱮᱭᱟᱜᱼᱟ᱾ ᱟᱨ ᱵᱨᱮᱥᱴ ᱠᱮᱱᱥᱟᱨ ᱫᱚ ᱠᱩᱲᱤ ᱦᱚᱯᱚᱱᱟᱜ ᱜᱮ ᱡᱟᱹᱥᱛᱤ ᱦᱩᱭᱩᱜᱼᱟ, ᱠᱚᱲᱟ ᱦᱚᱯᱚᱱ ᱠᱚᱣᱟᱜ ᱦᱚᱸ ᱦᱩᱭᱩᱜᱼᱟ, ᱢᱮᱱᱠᱷᱟᱱ ᱠᱩᱲᱤ ᱦᱚᱯᱚᱱᱟᱜ ᱫᱚ ᱡᱟᱹᱥᱛᱤ ᱦᱩᱭᱩᱜ ᱛᱟᱠᱚᱣᱟ᱾ ᱟᱪᱪᱷᱟ, ᱱᱚᱣᱟ ᱨᱮᱱᱟᱜ ᱠᱟᱨᱚᱱ ᱠᱚᱫᱚ ᱪᱮᱫ? ᱪᱮᱫᱟᱜ ᱦᱩᱭᱩᱜᱼᱟ? ᱱᱚᱣᱟ ᱨᱮᱱᱟᱜ ᱠᱟᱨᱚᱱ ᱫᱚ ᱟᱵᱚ ᱫᱤᱥᱚᱢ ᱨᱮᱫᱚ ᱟᱵᱚ ᱫᱚᱵᱚᱱ ᱞᱟᱦᱟᱱᱛᱤᱜ ᱠᱟᱱᱟ, ᱰᱮᱵᱷᱞᱚᱯᱤᱝ ᱠᱟᱱᱴᱨᱤ ᱠᱟᱱ ᱛᱟᱞᱮᱭᱟ, ᱚᱱᱟᱛᱮ ᱰᱮᱵᱷᱞᱚᱯ ᱠᱟᱱᱴᱨᱤ ᱠᱷᱚᱱ ᱫᱚ ᱠᱚᱢ ᱜᱮ ᱛᱟᱞᱮᱭᱟ᱾ ᱟᱫᱚ ᱱᱚᱰᱮᱱᱟᱜ ᱟᱞᱮᱭᱟᱜ ᱞᱟᱭᱤᱯᱷ ᱥᱴᱟᱭᱤᱞ ᱮᱴᱟᱜ ᱞᱮᱠᱟᱱ ᱠᱟᱱᱟ, ᱚᱱᱟᱛᱮ ᱛᱷᱚᱲᱟ ᱠᱚᱢ ᱜᱮᱭᱟ᱾ ᱱᱚᱰᱮ ᱫᱚ ᱜᱤᱫᱽᱨᱟᱹ ᱡᱟᱱᱟᱢ ᱛᱚᱨᱟ ᱜᱮ ᱵᱨᱮᱥᱴ ᱯᱷᱤᱰᱤᱝ ᱮᱢ ᱦᱩᱭᱩᱜᱼᱟ, ᱚᱱᱟᱛᱮ ᱚᱱᱟ ᱫᱚ ᱟᱹᱰᱤ ᱵᱷᱟᱜᱮ ᱠᱟᱛᱷᱟ ᱠᱟᱱᱟ᱾ ᱟᱨ ᱢᱤᱫᱴᱮᱱ ᱠᱟᱛᱷᱟ ᱠᱟᱱᱟ, ᱚᱠᱚᱭᱟᱜ ᱜᱤᱫᱽᱨᱟᱹ ᱠᱚ ᱵᱟᱝ ᱡᱟᱱᱟᱢ ᱠᱟᱱᱟ, ᱚᱠᱚᱭ ᱠᱩᱲᱤ ᱦᱚᱯᱚᱱᱟᱜ ᱜᱤᱫᱽᱨᱟᱹ ᱯᱤᱫᱽᱨᱟᱹ ᱵᱟᱝ ᱦᱩᱭ ᱠᱟᱱᱟ, ᱩᱱᱠᱩᱣᱟᱜ ᱪᱟᱱᱥ ᱫᱚ ᱟᱭᱢᱟ ᱜᱮ ᱢᱮᱱᱟᱜ ᱛᱟᱠᱚᱣᱟ᱾ ᱟᱨ ᱡᱚᱢ ᱧᱩ ᱦᱚᱸ ᱟᱵᱚ ᱚᱠᱟᱴᱟᱜ ᱵᱚᱱ ᱡᱚᱢ ᱮᱫᱟ, ᱟᱛᱳ ᱚᱲᱟᱜ ᱨᱮ ᱚᱠᱟᱴᱟᱜ ᱟᱨᱡᱟᱣ ᱮᱫᱟ ᱵᱚᱱ, ᱚᱱᱟ ᱵᱚᱱ ᱡᱚᱢ ᱞᱮᱠᱷᱟᱱ ᱜᱮ ᱟᱹᱰᱤ ᱢᱚᱡᱽ ᱵᱚᱱ ᱛᱟᱦᱮᱸ ᱫᱟᱲᱮᱭᱟᱜᱼᱟ᱾ ᱢᱮᱱᱠᱷᱟᱱ ᱚᱱᱮ ᱚᱱᱠᱟ ᱡᱟᱝᱠ ᱯᱷᱩᱰ ᱟᱨ ᱯᱨᱤᱡᱟᱨᱵᱷ ᱯᱷᱩᱰ ᱧᱟᱢᱚᱜᱼᱟ ᱫᱚᱠᱟᱱ ᱠᱚᱨᱮ, ᱚᱱᱟ ᱠᱚ ᱡᱚᱢ ᱦᱮᱣᱟ ᱞᱮᱱᱠᱷᱟᱱ ᱫᱚ ᱟᱹᱰᱤ ᱢᱩᱥᱠᱤᱞ ᱜᱮᱭᱟ᱾ ᱟᱫᱚ ᱚᱱᱟ ᱫᱚ ᱟᱵᱚᱣᱟᱜ ᱦᱚᱲᱢᱚ ᱨᱮ ᱢᱤᱫᱴᱮᱱ ᱵᱮᱰ ᱮᱯᱷᱮᱠᱴ ᱯᱟᱲᱟᱜᱼᱟ᱾ ᱚᱱᱟ ᱦᱤᱥᱟᱹᱵ ᱛᱮ ᱚᱱᱟ ᱡᱚᱢ ᱫᱚ ᱵᱟᱝ ᱜᱮ ᱴᱷᱤᱠᱟ᱾ ᱟᱪᱪᱷᱟ, ᱛᱤᱱᱟᱹᱜ ᱩᱢᱮᱨ ᱠᱷᱚᱱᱟᱜ ᱱᱚᱣᱟ ᱟᱡᱟᱨ ᱫᱚ ᱧᱮᱞ ᱧᱟᱢᱚᱜᱼᱟ? ᱱᱚᱣᱟ ᱫᱚ 20 ᱵᱚᱪᱷᱚᱨ ᱵᱚᱭᱚᱥ ᱞᱟᱛᱟᱨ ᱠᱷᱚᱱ ᱫᱚ ᱠᱚᱢ ᱜᱮ, ᱟᱹᱰᱤ ᱠᱚᱢ ᱜᱮ ᱧᱮᱞᱚᱜᱼᱟ᱾ ᱦᱩᱭ ᱫᱚ ᱦᱩᱭᱩᱜ ᱜᱮᱭᱟ, ᱢᱮᱱᱠᱷᱟᱱ ᱟᱹᱰᱤ ᱠᱚᱢ ᱜᱮ ᱦᱩᱭᱩᱜᱼᱟ᱾ ᱢᱮᱱᱠᱷᱟᱱ 40 ᱛᱟᱭᱚᱢ, ᱚᱱᱟ 40 ᱵᱚᱪᱷᱚᱨ ᱛᱟᱭᱚᱢ ᱵᱚᱭᱚᱥ ᱡᱟᱹᱥᱛᱤᱜᱼᱟ, ᱩᱱᱟᱹᱜ ᱜᱮ ᱚᱱᱟ ᱨᱳᱜᱽ ᱫᱚ ᱵᱟᱲᱦᱟᱣ ᱦᱩᱭᱩᱜᱼᱟ᱾ ᱚᱱᱟᱛᱮ ᱟᱹᱰᱤ ᱥᱚᱛᱚᱨ ᱜᱮ ᱛᱟᱦᱮᱱ ᱦᱩᱭᱩᱜᱼᱟ 40 ᱵᱚᱪᱷᱚᱨ ᱛᱟᱭᱚᱢ᱾ ᱟᱪᱪᱷᱟ, ᱱᱚᱣᱟ ᱟᱡᱟᱨ ᱨᱮᱭᱟᱜ ᱞᱚᱠᱠᱷᱚᱱ ᱠᱚᱫᱚ ᱪᱮᱫ ᱪᱮᱫ? ᱪᱮᱫ ᱠᱚ ᱧᱮᱞ ᱧᱟᱢ ᱞᱮᱱᱠᱷᱟᱱ ᱵᱩᱡᱷᱟᱹᱜᱚᱜᱼᱟ ᱡᱮ ᱱᱚᱣᱟ ᱨᱳᱜᱽ? ᱟᱵᱚ ᱟᱛᱳ ᱨᱮᱱ ᱜᱚᱜᱚ ᱵᱚᱭᱦᱟ ᱚᱠᱚᱭ ᱢᱮᱱᱟᱜ ᱠᱚᱣᱟ, ᱩᱱᱠᱩ ᱫᱚ ᱵᱟᱠᱚ ᱫᱤᱥᱟᱹᱭᱟ ᱡᱮ ᱵᱷᱟᱜᱮ ᱴᱷᱤᱠ ᱛᱮ ᱧᱮᱞ ᱦᱩᱭᱩᱜᱼᱟ᱾ ᱡᱟᱦᱟᱱᱟᱜ ᱜᱮ ᱨᱳᱜᱽ, ᱡᱟᱦᱟᱱᱟᱜ ᱜᱮ ᱟᱵᱚ ᱦᱚᱲᱢᱚ ᱨᱮ ᱵᱚᱞᱚ ᱞᱮᱱᱠᱷᱟᱱ ᱜᱮ ᱵᱩᱡᱷᱟᱹᱣ ᱧᱟᱢᱚᱜᱼᱟ᱾ ᱨᱳᱜᱽ ᱫᱚᱠᱚ ᱵᱟᱰᱟᱭ ᱠᱟᱛᱮ ᱠᱚ ᱵᱚᱞᱚᱱᱟ ᱡᱮ ᱤᱧ ᱫᱚᱧ ᱛᱟᱦᱮᱱ ᱠᱟᱱᱟ ᱱᱚᱰᱮ, ᱟᱫᱚ ᱟᱵᱚ ᱵᱟᱵᱚ ᱫᱤᱥᱟᱹ ᱞᱮᱱᱠᱷᱟᱱ ᱚᱱᱟ ᱫᱚ ᱢᱩᱥᱠᱤᱞ ᱜᱮᱭᱟ᱾ ᱚᱱᱟᱛᱮ ᱪᱮᱫ ᱦᱩᱭᱩᱜᱼᱟ, ᱫᱤᱥᱟᱹ ᱦᱩᱭᱩᱜᱼᱟ ᱡᱮ ᱡᱟᱦᱟᱱᱟᱜ ᱦᱩᱭ ᱠᱟᱱᱟ ᱥᱮ ᱪᱮᱛᱟ, ᱡᱟᱦᱟᱱᱟᱜ ᱜᱟᱸᱴ ᱞᱮᱠᱟ ᱧᱮᱞᱚᱜ ᱠᱟᱱᱟ ᱥᱮ ᱪᱮᱛᱟ, ᱥᱮ ᱵᱨᱮᱥᱴ ᱨᱮ ᱚᱱᱟ ᱠᱟᱞᱟᱨ ᱪᱮᱧᱡᱽ, ᱨᱚᱝ ᱪᱮᱧᱡᱽ ᱟᱠᱟᱱᱟ ᱥᱮ ᱪᱮᱛᱟ, ᱯᱷᱩᱞᱟᱹᱣ ᱜᱮ ᱧᱮᱞᱚᱜ ᱠᱟᱱᱟ ᱥᱮ ᱪᱮᱛᱟ, ᱵᱟᱨᱭᱟ ᱵᱨᱮᱥᱴ ᱢᱤᱫ ᱞᱮᱠᱟ ᱢᱮᱱᱟᱜᱼᱟ ᱥᱮ ᱵᱟᱹᱱᱩᱜᱼᱟ, ᱟᱨ ᱚᱱᱟ ᱱᱤᱯᱤᱞ ᱚᱠᱟᱴᱟᱜ ᱢᱮᱱᱟᱜᱼᱟ ᱚᱱᱟ ᱢᱤᱫ ᱞᱟᱭᱤᱱ ᱨᱮ ᱢᱮᱱᱟᱜᱼᱟ ᱥᱮ ᱚᱱᱟ ᱵᱷᱤᱛᱨᱤ ᱨᱮ ᱵᱚᱞᱚ ᱟᱠᱟᱱᱟ, ᱚᱱᱟ ᱫᱚ ᱟᱹᱰᱤ ᱢᱚᱸᱡᱽ ᱛᱮ ᱧᱮᱞ ᱦᱩᱭᱩᱜᱼᱟ᱾ ᱟᱨ ᱦᱟᱛᱞᱟᱜ ᱨᱮ ᱡᱟᱦᱟᱱᱟᱜ ᱜᱟᱸᱴ ᱞᱮᱠᱟ ᱛᱟᱦᱮᱱ ᱠᱷᱟᱡ ᱚᱱᱟ ᱦᱚᱸ ᱧᱮᱞ ᱦᱩᱭᱩᱜᱼᱟ᱾ ᱱᱚᱣᱟ ᱨᱮᱱᱟᱜ ᱴᱨᱤᱴᱢᱮᱱᱴ, ᱛᱤᱠᱤᱪᱷᱟ ᱠᱚ ᱪᱮᱫ ᱞᱮᱠᱟ ᱵᱷᱟᱵ ᱛᱮᱠᱚ ᱠᱚᱨᱟᱣᱟ? ᱡᱮ ᱡᱚᱠᱷᱚᱱᱤ ᱱᱚᱝᱠᱟ ᱜᱟᱸᱴ ᱞᱮᱠᱟ ᱡᱟᱦᱟᱱᱟᱜ ᱜᱮ, ᱱᱚᱜᱼᱚᱭ ᱚᱠᱟᱴᱟᱜ ᱠᱚᱧ ᱞᱟᱹᱭ ᱠᱮᱫᱟ, ᱵᱩᱡᱷᱟᱹᱣ ᱛᱚᱨᱟ ᱜᱮ ᱥᱚᱸᱜᱮ ᱥᱚᱸᱜᱮ ᱦᱚᱥᱯᱤᱴᱟᱞ ᱥᱮ ᱰᱚᱠᱴᱚᱨ ᱥᱮᱱ ᱠᱟᱛᱮ ᱥᱟᱞᱟ ᱦᱟᱛᱟᱣ ᱦᱩᱭᱩᱜᱼᱟ᱾ ᱟᱫᱚ ᱰᱚᱠᱴᱚᱨ ᱫᱚᱠᱚ ᱧᱮᱞ ᱠᱟᱛᱮ ᱠᱚ ᱧᱮᱞᱟ ᱱᱚᱣᱟ ᱚᱠᱟᱴᱟᱜ ᱜᱟᱸᱴ ᱦᱩᱭ ᱠᱟᱱᱟ, ᱚᱱᱟ ᱫᱚ ᱵᱷᱟᱜᱮ ᱜᱟᱸᱴ ᱥᱮ ᱠᱮᱱᱥᱟᱨ ᱜᱟᱸᱴ ᱠᱟᱱᱟ, ᱚᱱᱟ ᱫᱚ ᱟᱨᱦᱚᱸ ᱵᱤᱰᱟᱹᱣ ᱧᱚᱜ ᱠᱟᱛᱮ ᱠᱚ ᱧᱮᱞᱟ᱾ ᱡᱮᱢᱚᱱ ᱠᱷᱚᱵᱚᱨ ᱠᱚ ᱦᱟᱛᱟᱣᱟ ᱡᱮ ᱚᱲᱟᱜ ᱦᱚᱲ ᱡᱚᱛᱚ ᱜᱮ ᱵᱮᱥ ᱢᱮᱱᱟᱜ ᱠᱚᱣᱟ ᱥᱮ ᱵᱟᱝ, ᱜᱚᱜᱚ, ᱵᱚᱭᱦᱟ ᱥᱮ ᱢᱟᱥᱤ ᱚᱠᱚᱭ ᱢᱮᱱᱟᱜ ᱠᱚᱣᱟ, ᱩᱱᱠᱩᱣᱟᱜ ᱦᱚᱸ ᱵᱨᱮᱥᱴ ᱠᱮᱱᱥᱟᱨ ᱦᱩᱭ ᱠᱟᱱᱟ ᱥᱮ, ᱚᱱᱟ ᱠᱚ ᱦᱟᱛᱟᱣᱟ᱾ ᱚᱱᱟ ᱛᱟᱭᱚᱢ ᱧᱮᱞ ᱟᱠᱚ, ᱧᱮᱞ ᱠᱟᱛᱮ ᱵᱤᱰᱟᱹᱣ ᱠᱚ ᱮᱢᱟ, ᱟᱞᱴᱨᱟᱥᱟᱣᱩᱱᱰ ᱠᱚ ᱠᱚᱨᱟᱣ ᱦᱚᱪᱚᱭᱟ᱾ ᱚᱱᱟ ᱛᱮᱦᱚᱸ ᱵᱩᱡᱷᱟᱹᱜ ᱜᱮᱭᱟ ᱡᱮ ᱜᱟᱹᱴ ᱢᱮᱱᱟᱜᱼᱟ, ᱪᱮᱫ ᱞᱮᱠᱟᱱ ᱜᱟᱹᱴ ᱢᱮᱱᱟᱜᱼᱟ᱾ ᱚᱱᱟ ᱛᱟᱭᱚᱢ ᱫᱚ ᱢᱮᱢᱳᱜᱨᱟᱯᱷᱤ ᱠᱚᱨᱟᱣ ᱦᱩᱭᱩᱜᱼᱟ᱾ ᱢᱮᱢᱳᱜᱨᱟᱯᱷᱤ ᱛᱮᱫᱚ ᱵᱩᱡᱷᱟᱹᱣ ᱧᱟᱢᱚᱜᱼᱟ ᱡᱮ ᱱᱚᱣᱟ ᱫᱚ ᱠᱮᱱᱥᱟᱨ ᱞᱮᱠᱟ ᱜᱮ ᱦᱩᱭ ᱠᱟᱱᱟ᱾ ᱟᱨ ᱡᱚᱛᱚ ᱠᱷᱚᱱ ᱛᱟᱭᱚᱢ ᱛᱮ ᱵᱟᱭᱳᱯᱥᱤ ᱠᱟᱛᱮ ᱱᱚᱣᱟ ᱫᱚ ᱧᱮᱞ ᱦᱩᱭᱩᱜᱼᱟ ᱡᱮ ᱠᱮᱱᱥᱟᱨ ᱥᱮᱞ ᱢᱮᱱᱟᱜᱼᱟ ᱥᱮ ᱵᱟᱝ, ᱟᱨ ᱪᱮᱫ ᱞᱮᱠᱟᱱ ᱠᱮᱱᱥᱟᱨ ᱦᱩᱭ ᱠᱟᱱᱟ, ᱚᱱᱟ ᱠᱷᱚᱱ ᱮᱠᱟᱞᱛᱮ ᱵᱟᱰᱟᱭ ᱧᱟᱢᱚᱜᱼᱟ᱾ ᱟᱨ ᱚᱱᱟ ᱠᱮᱱᱥᱟᱨ ᱦᱩᱭ ᱛᱟᱭᱚᱢ ᱦᱚᱸ, ᱚᱱᱟ ᱛᱟᱭᱚᱢ ᱜᱮ ᱟᱨᱦᱚᱸ ᱵᱤᱰᱟᱹᱣ ᱢᱮᱱᱟᱜᱼᱟ, ᱚᱱᱟ ᱠᱚ ᱧᱮᱞ ᱦᱩᱭᱩᱜᱼᱟ ᱡᱮ ᱪᱮᱫ ᱞᱮᱠᱟᱱ ᱠᱮᱱᱥᱟᱨ ᱠᱟᱱᱟ, ᱱᱚᱣᱟ ᱫᱚ ᱪᱮᱫ ᱨᱟᱱ ᱛᱮ ᱵᱮᱥᱚᱜᱼᱟ, ᱥᱮ ᱮᱠᱮᱱ ᱚᱯᱟᱨᱮᱥᱚᱱ ᱠᱟᱛᱮ ᱵᱮᱥᱚᱜᱼᱟ, ᱥᱮ ᱨᱮᱰᱤᱭᱮᱥᱚᱱ ᱛᱮ ᱮᱢᱚᱜᱼᱟ, ᱥᱮ ᱤᱱᱠᱟ ᱜᱮ ᱫᱚᱦᱚ ᱠᱟᱛᱮ ᱨᱟᱱ ᱠᱚ ᱮᱢ ᱞᱮᱠᱷᱟᱱ ᱜᱮ ᱵᱮᱥᱚᱜᱼᱟ, ᱚᱱᱟ ᱫᱚ ᱵᱟᱰᱟᱭ ᱧᱟᱢᱚᱜᱼᱟ ᱚᱱᱟ ᱦᱤᱥᱴᱳᱯᱮᱛᱷᱳᱞᱚᱡᱤ, ᱚᱱᱟ ᱥᱞᱟᱭᱤᱰ ᱧᱮᱞ ᱠᱟᱛᱮ ᱜᱮ ᱟᱨ ᱵᱤᱰᱟᱹᱣ ᱠᱟᱛᱮ᱾ ᱛᱚ ᱛᱤᱠᱤᱪᱷᱟ ᱨᱮ ᱮᱛᱚᱦᱚᱵ ᱥᱮᱫ ᱡᱩᱫᱤ ᱱᱚᱣᱟ ᱟᱡᱟᱨ ᱧᱮᱞ ᱧᱟᱢ ᱜᱚᱫᱚᱜᱼᱟ, ᱥᱮ ᱠᱤᱪᱷᱩ ᱠᱤᱪᱷᱩ ᱫᱚᱠᱚ ᱵᱟᱠᱚ ᱞᱟᱹᱭ ᱞᱟᱹᱜᱤᱫᱚᱜᱼᱟ, ᱚᱱᱟ ᱠᱷᱟᱹᱛᱤᱨ ᱛᱮ ᱦᱚᱭᱛᱚ ᱟᱹᱰᱤ ᱢᱟᱨᱮ ᱟᱠᱟᱱᱟ, ᱵᱟᱭ ᱵᱩᱡᱽ ᱧᱟᱢ ᱟᱠᱟᱫᱟᱭ ᱡᱟᱦᱟᱸᱭ ᱯᱮᱥᱮᱱᱴ᱾ ᱛᱚ ᱱᱚᱣᱟ ᱵᱟᱵᱚᱛ ᱛᱮ ᱠᱟᱹᱴᱤᱡ ᱞᱟᱹᱭ ᱟᱞᱮ ᱢᱮ, ᱮᱛᱚᱦᱚᱵ ᱥᱮᱫ ᱡᱩᱫᱤ ᱱᱚᱣᱟ ᱥᱟᱵ ᱜᱚᱫᱚᱜᱼᱟ, ᱪᱮᱫ ᱞᱮᱠᱟ ᱛᱤᱠᱤᱪᱷᱟ, ᱥᱮ ᱟᱹᱰᱤ ᱞᱮᱴ ᱟᱠᱟᱱᱟ, ᱚᱱᱟ ᱨᱮᱱᱟᱜ ᱪᱮᱫ ᱞᱮᱠᱟ ᱛᱤᱠᱤᱪᱷᱟ, ᱚᱱᱟ ᱵᱟᱵᱚᱛ ᱛᱮ ᱠᱟᱹᱴᱤᱡ ᱞᱟᱹᱭ ᱟᱞᱮ ᱢᱮ᱾ ᱱᱚᱣᱟ ᱠᱮᱱᱥᱟᱨ ᱡᱮ ᱦᱩᱭ ᱠᱟᱱᱟ, ᱚᱱᱟ ᱫᱚ ᱯᱩᱱᱭᱟ ᱥᱴᱮᱡᱽ ᱛᱮ ᱚᱱᱟ ᱫᱚᱞᱮ ᱦᱟᱹᱴᱤᱧ ᱠᱟᱜᱼᱟ᱾ ᱟᱪᱪᱷᱟ᱾ First stage, second stage, third stage and fourth stage. ᱟᱫᱚ ᱯᱷᱳᱨᱛᱷ ᱥᱴᱮᱡᱽ ᱫᱚ ᱟᱹᱰᱤ ᱠᱷᱟᱨᱟᱯ ᱜᱮᱭᱟ, ᱚᱱᱟ ᱫᱚ ᱯᱟᱥᱱᱟᱜᱼᱟ᱾ ᱟᱨ ᱯᱷᱟᱨᱥᱴ ᱥᱴᱮᱡᱽ, ᱯᱚᱭᱞᱟ ᱟᱨ ᱫᱚᱥᱨᱟ ᱥᱴᱮᱡᱽ ᱫᱚ ᱟᱹᱰᱤ ᱵᱷᱟᱜᱮ ᱥᱴᱮᱡᱽ ᱠᱟᱱᱟ᱾ ᱚᱱᱟ ᱫᱚ ᱚᱯᱟᱨᱮᱥᱚᱱ ᱞᱮᱠᱷᱟᱱ, ᱨᱟᱱ ᱠᱚ ᱡᱚᱢ ᱞᱮᱠᱷᱟᱱ, ᱚᱱᱟ ᱫᱚ ᱟᱹᱰᱤ ᱢᱚᱡᱽ ᱵᱮᱥ ᱜᱚᱫᱚᱜᱼᱟ, ᱚᱯᱟᱨᱮᱥᱚᱱ ᱦᱚᱸ ᱟᱹᱰᱤ ᱢᱚᱡᱚᱜᱼᱟ, ᱡᱚᱛᱚ ᱜᱮ ᱟᱹᱰᱤ ᱵᱷᱟᱜᱮ ᱜᱮ ᱛᱟᱦᱮᱱᱟ, ᱵᱚᱛᱚᱨ ᱦᱚᱸ ᱵᱷᱤᱛᱨᱤ ᱨᱮ ᱵᱟᱝ ᱛᱟᱦᱮᱱᱟ ᱟᱨᱠᱤ᱾ ᱟᱫᱚ ᱚᱱᱟᱛᱮ ᱞᱟᱦᱟ ᱛᱮᱜᱮ ᱡᱩᱫᱤ ᱵᱩᱡᱷᱟᱹᱣ ᱧᱟᱢ ᱫᱟᱲᱮᱭᱟᱜᱼᱟ ᱡᱮ ᱱᱚᱣᱟ ᱫᱚ ᱦᱚᱯᱚᱱ ᱦᱚᱯᱚᱱ ᱜᱟᱹᱴ ᱢᱮᱱᱟᱜᱼᱟ, ᱚᱱᱟ ᱥᱚᱸᱜᱮ ᱥᱚᱸᱜᱮ ᱰᱚᱠᱴᱚᱨ ᱴᱷᱮᱱ ᱥᱮᱱ ᱞᱮᱠᱷᱟᱱ ᱜᱮ ᱚᱠᱟᱴᱟᱜ ᱥᱟᱞᱟ ᱡᱟᱹᱨᱩᱲᱚᱜᱼᱟ, ᱚᱱᱟ ᱫᱚ ᱧᱟᱢ ᱜᱚᱫᱚᱜᱼᱟ᱾ ᱟᱫᱚ ᱚᱱᱟ ᱨᱳᱜᱽ ᱦᱚᱸ ᱵᱟᱝ ᱢᱟᱨᱮᱜᱼᱟ, ᱱᱚᱣᱟ ᱦᱚᱸ ᱩᱥᱟᱹᱨᱟ ᱩᱥᱟᱹᱨᱟ ᱜᱮ ᱵᱮᱥᱚᱜᱼᱟ᱾ ᱛᱚ ᱱᱚᱣᱟ ᱠᱮᱱᱥᱟᱨ ᱠᱚ ᱞᱟᱹᱭᱟ ᱠᱚ ᱢᱤᱫ ᱴᱷᱮᱱ ᱠᱷᱚᱱ ᱟᱨ ᱢᱤᱫ ᱴᱷᱮᱱ ᱦᱚᱸ ᱯᱟᱥᱱᱟᱣ ᱫᱟᱲᱮᱭᱟᱜᱼᱟ, ᱛᱚ ᱱᱚᱣᱟ ᱫᱚ ᱪᱮᱫ ᱞᱮᱠᱟᱨᱮ ᱦᱩᱭᱩᱜᱼᱟ? ᱱᱚᱣᱟ ᱠᱮᱱᱥᱟᱨ ᱯᱟᱥᱱᱟᱣ ᱫᱚ ᱚᱠᱟ ᱡᱟᱭᱜᱟ ᱨᱮ ᱦᱩᱭ ᱠᱟᱱᱟ, ᱚᱱᱟ ᱟᱰᱮ ᱯᱟᱥᱮ ᱨᱮ ᱦᱩᱭ ᱫᱟᱲᱮᱭᱟᱜᱼᱟ᱾ ᱡᱮᱢᱚᱱ ᱦᱟᱨᱛᱟ ᱠᱚᱨᱮ ᱦᱩᱭᱩᱜᱼᱟ, ᱦᱟᱨᱛᱟ ᱨᱮ ᱫᱚ ᱯᱚᱥᱟᱜᱚᱜᱼᱟ᱾ ᱯᱟᱥᱱᱟ ᱟᱰᱮ ᱯᱟᱥᱮ ᱨᱮ᱾ ᱟᱨ ᱢᱤᱫᱴᱮᱱ ᱫᱚ ᱦᱟᱛᱞᱟᱜ ᱞᱟᱛᱟᱨ ᱵᱷᱤᱛᱨᱤ ᱨᱮ ᱚᱱᱟ ᱜᱟᱸᱴ ᱢᱮᱱᱟᱜᱼᱟ, ᱜᱟᱸᱴ ᱞᱮᱠᱟ ᱯᱷᱩᱞᱟᱹᱜᱼᱟ, ᱚᱱᱟ ᱞᱤᱢᱯᱷ ᱱᱳᱰ ᱠᱚ ᱢᱮᱛᱟᱜᱼᱟ, ᱚᱸᱰᱮ ᱯᱟᱥᱱᱟᱜᱼᱟ᱾ ᱟᱨ ᱢᱟᱭᱟᱢ ᱛᱮᱦᱚᱸ ᱯᱟᱥᱱᱟᱜᱼᱟ ᱟᱰᱮ ᱯᱟᱥᱮ ᱨᱮ, ᱟᱰᱮ ᱯᱟᱥᱮ ᱨᱮ ᱢᱟᱱᱮ ᱡᱟᱝ ᱠᱚᱨᱮ ᱯᱟᱥᱱᱟᱜᱼᱟ, ᱟᱨ ᱞᱤᱵᱷᱟᱨ, ᱞᱟᱝ, ᱵᱨᱮᱱ, ᱱᱚᱣᱟ ᱡᱚᱛᱚ ᱠᱚᱨᱮ ᱟᱰᱮ ᱯᱟᱥᱮ ᱨᱮ᱾ ᱟᱨ ᱠᱩᱲᱤ ᱦᱚᱯᱚᱱ ᱠᱚᱣᱟᱜ ᱫᱚ ᱳᱵᱷᱟᱨᱤ ᱢᱮᱱᱟᱜᱼᱟ, ᱳᱵᱷᱟᱨᱤ ᱚᱸᱰᱮ ᱯᱟᱥᱱᱟᱜᱼᱟ᱾ ᱟᱪᱪᱷᱟ, ᱵᱨᱮᱥᱴ ᱠᱮᱱᱥᱟᱨ ᱠᱷᱚᱱᱟᱜ ᱟᱨᱦᱚᱸ ᱳᱵᱷᱟᱨᱤ ᱥᱮᱫ ᱦᱚᱸ ᱪᱟᱞᱟᱣ ᱫᱟᱲᱮᱭᱟᱜᱼᱟ? ᱦᱮᱸ, ᱳᱵᱷᱟᱨᱤ ᱥᱮᱫ ᱦᱚᱸ ᱪᱟᱞᱟᱣ ᱫᱟᱲᱮᱭᱟᱜᱼᱟ ᱚᱱᱟ ᱫᱚ᱾ ᱟᱪᱪᱷᱟ, ᱵᱨᱮᱥᱴ ᱠᱮᱱᱥᱟᱨ ᱠᱟᱹᱴᱤᱡ ᱵᱚᱛᱚᱨ ᱦᱚᱸ ᱵᱩᱡᱷᱟᱹᱜᱼᱟ, ᱟᱨ ᱟᱵᱚ ᱛᱤᱨᱞᱟᱹ ᱠᱚᱣᱟᱜ ᱦᱚᱲᱢᱚ ᱦᱟᱹᱴᱤᱧ ᱨᱮ ᱱᱚᱝᱠᱟ ᱟᱡᱟᱨ ᱦᱩᱭ ᱞᱮᱱᱠᱷᱟᱱ ᱢᱤᱫᱴᱟᱝ ᱡᱟᱦᱟᱸ ᱥᱳᱱᱫᱚᱨᱡᱚ ᱠᱚ ᱞᱟᱹᱭᱟ, ᱚᱱᱟ ᱵᱟᱹᱲᱤᱡ ᱨᱮᱱᱟᱜ ᱦᱚᱸ ᱵᱚᱛᱚᱨ ᱛᱟᱦᱮᱱᱟ᱾ ᱡᱟᱦᱟᱸ ᱞᱮᱠᱟ ᱱᱚᱣᱟ ᱛᱤᱠᱤᱪᱷᱟ ᱨᱮ ᱵᱨᱮᱥᱴ ᱵᱟᱫ ᱨᱮᱱᱟᱜ ᱠᱟᱛᱷᱟ ᱦᱚᱸᱠᱚ ᱞᱟᱹᱭᱟ᱾ ᱛᱚ ᱚᱱᱟ ᱞᱟᱹᱜᱤᱫ ᱡᱟᱹᱨᱩᱲ ᱛᱟᱦᱮᱱᱟ ᱡᱮ ᱠᱩᱲᱤ ᱦᱚᱯᱚᱱ ᱠᱚ ᱢᱩᱫᱽᱨᱮ ᱱᱚᱣᱟ ᱟᱡᱟᱨ ᱵᱟᱵᱚᱫ ᱛᱮ ᱥᱚᱪᱮᱛᱚᱱ ᱠᱚ ᱛᱟᱦᱮᱱ ᱢᱟ᱾ ᱱᱚᱣᱟ ᱥᱚᱪᱮᱛᱚᱱᱚᱛᱟ ᱵᱟᱵᱚᱫ ᱛᱮ ᱠᱟᱹᱴᱤᱡ ᱵᱟᱨ ᱯᱮ ᱠᱟᱛᱷᱟ ᱞᱟᱹᱭ ᱟᱞᱮ ᱢᱮ, ᱡᱟᱦᱟᱸ ᱛᱮ ᱛᱤᱨᱞᱟᱹ ᱠᱚ ᱱᱟᱯᱟᱭ ᱠᱚ ᱛᱟᱦᱮᱱ ᱢᱟ᱾ ᱱᱚᱣᱟ ᱟᱵᱚ ᱱᱤᱛᱚᱜ ᱫᱚ ᱵᱨᱮᱥᱴ ᱠᱮᱱᱥᱟᱨ ᱧᱩᱛᱩᱢ ᱫᱚ ᱡᱚᱛᱚ ᱜᱮᱠᱚ ᱵᱟᱰᱟᱭ ᱧᱟᱢ ᱟᱠᱟᱫᱼᱟ ᱡᱮ ᱪᱮᱫ ᱞᱮᱠᱟ ᱦᱩᱭᱩᱜ ᱠᱟᱱᱟ, ᱚᱠᱟᱴᱟᱜ ᱠᱟᱱᱟ᱾ ᱱᱚᱣᱟ ᱠᱮᱱᱥᱟᱨ ᱧᱩᱛᱩᱢ ᱜᱮ ᱵᱚᱛᱚᱨᱟᱱᱟᱜ ᱠᱟᱱᱟ᱾ ᱟᱸᱡᱚᱢ ᱛᱮᱜᱮ ᱟᱫᱷᱟ ᱦᱚᱲ ᱫᱚᱠᱚ ᱵᱚᱛᱚᱨᱚᱜᱼᱟ, ᱢᱮᱱᱠᱷᱟᱱ ᱱᱚᱣᱟ ᱫᱚ ᱵᱚᱛᱚᱨ ᱨᱮᱭᱟᱜ ᱩᱱᱟᱹᱜ ᱫᱚ ᱵᱟᱝ ᱠᱟᱱᱟ, ᱞᱟᱡᱟᱣ ᱨᱮᱭᱟᱜ ᱦᱚᱸ ᱵᱟᱝ᱾ ᱟᱵᱚ ᱦᱚᱲ ᱦᱚᱯᱚᱱ ᱫᱚ ᱟᱹᱰᱤ ᱠᱟᱡᱟᱠ ᱵᱚᱱ ᱞᱟᱡᱟᱜᱼᱟ, ᱥᱯᱮᱥᱟᱞᱤ ᱜᱚᱜᱚ ᱟᱭᱳ ᱠᱚ ᱢᱮᱱᱟᱜ ᱠᱚᱣᱟ, ᱩᱱᱠᱩ ᱫᱚ ᱟᱹᱰᱤ ᱠᱟᱡᱟᱠ ᱠᱚ ᱞᱟᱡᱟᱜᱼᱟ, ᱵᱟᱠᱚ ᱞᱟᱹᱭᱟ᱾ ᱡᱚᱠᱷᱚᱱ ᱞᱟᱹᱴᱩ ᱜᱚᱫᱚᱜᱼᱟ, ᱜᱷᱟᱣ ᱜᱚᱫᱚᱜᱼᱟ, ᱛᱚᱠᱷᱚᱱ ᱠᱚ ᱟᱫᱚ ᱵᱟᱠᱚ ᱛᱟᱦᱮᱸ ᱫᱟᱲᱮᱭᱟᱜᱼᱟ, ᱟᱹᱰᱤ ᱠᱟᱡᱟᱠ ᱦᱟᱹᱥᱩᱭᱟ, ᱩᱱ ᱡᱚᱠᱷᱚᱡ ᱟᱫᱚ ᱠᱚ ᱞᱟᱹᱭᱟ ᱡᱮ ᱱᱚᱜᱼᱚᱭ ᱱᱚᱝᱠᱟ ᱱᱚᱝᱠᱟ ᱫᱚ ᱦᱩᱭ ᱠᱟᱱᱟ᱾ ᱟᱫᱚ ᱱᱮᱛᱟᱨ ᱡᱩᱜᱽ ᱨᱮ ᱠᱚᱲᱟ ᱠᱩᱲᱤ ᱡᱚᱛᱚ ᱜᱮᱠᱚ ᱞᱟᱹᱴᱩ ᱠᱟᱱᱟ, ᱡᱚᱛᱚ ᱜᱮᱵᱚᱱ ᱧᱮᱞ ᱵᱟᱲᱟᱭᱮᱫᱟ, ᱴᱤᱵᱷᱤ ᱠᱚ, ᱨᱮᱰᱤᱭᱳ ᱠᱚᱵᱚᱱ ᱟᱸᱡᱚᱢ ᱮᱫᱟ, ᱤᱭᱩᱴᱤᱭᱩᱵ ᱠᱚᱵᱚᱱ ᱟᱸᱡᱚᱢ ᱮᱫᱟ᱾ ᱟᱫᱚ ᱱᱚᱣᱟ ᱠᱷᱚᱱ ᱦᱚᱸ ᱟᱵᱚ ᱫᱚ ᱵᱟᱰᱟᱭ ᱧᱟᱢ ᱮᱫᱟ ᱡᱮ ᱵᱨᱮᱥᱴ ᱠᱮᱱᱥᱟᱨ ᱫᱚ ᱵᱚᱛᱚᱨᱟᱱᱟᱜ ᱵᱟᱝ ᱠᱟᱱᱟ᱾ ᱟᱫᱚ ᱵᱨᱮᱥᱴ ᱠᱮᱱᱥᱟᱨ ᱱᱚᱣᱟ ᱡᱟᱛᱮ ᱟᱞᱚ ᱦᱩᱭᱩᱜ ᱢᱟ, ᱚᱱᱟᱛᱮ ᱟᱭᱢᱟ ᱯᱚᱱᱛᱷᱟ ᱢᱮᱱᱟᱜᱼᱟ᱾ ᱚᱱᱟᱛᱮ ᱯᱨᱤᱵᱷᱮᱱᱥᱚᱱ, ᱚᱱᱟ ᱫᱚ ᱞᱟᱦᱟ ᱛᱮᱜᱮ ᱠᱚᱨᱟᱣ ᱦᱩᱭᱩᱜᱼᱟ᱾ ᱯᱨᱤᱵᱷᱮᱱᱥᱚᱱ ᱫᱚ ᱦᱩᱭᱩᱜ ᱠᱟᱱᱟ ᱡᱮ ᱥᱮᱞᱯᱷ ᱮᱠᱡᱟᱢᱤᱱᱮᱥᱚᱱ ᱚᱯᱷ ᱵᱨᱮᱥᱴ, ᱱᱤᱡᱮ ᱛᱮᱜᱮ ᱛᱤ ᱛᱮ ᱛᱩᱱᱩᱢ ᱛᱩᱱᱩᱢ ᱛᱮ ᱧᱮᱞ ᱦᱩᱭᱩᱜᱼᱟ ᱡᱟᱦᱟᱱᱟᱜ ᱜᱟᱸᱴ ᱞᱮᱠᱟ ᱦᱩᱭ ᱠᱟᱱᱟ ᱥᱮ ᱵᱟᱝ, ᱦᱟᱛᱞᱟᱜ ᱨᱮ ᱡᱟᱦᱟᱱᱟᱜ ᱜᱟᱸᱴ ᱦᱩᱭ ᱠᱟᱱᱟ ᱥᱮ ᱵᱟᱝ, ᱥᱮ ᱦᱚᱲᱢᱚ ᱵᱟᱹᱲᱤᱡᱚᱜ ᱠᱟᱱᱟ ᱥᱮ ᱵᱟᱝ, ᱚᱱᱟ ᱠᱚ ᱧᱮᱞ ᱦᱩᱭᱩᱜᱼᱟ᱾ ᱟᱨ ᱡᱚᱢ ᱧᱩ ᱛᱮ ᱚᱱᱟ ᱫᱚ ᱴᱷᱤᱠ ᱦᱩᱭᱩᱜᱼᱟ᱾ ᱵᱟᱨᱦᱮ ᱨᱮᱭᱟᱜ ᱡᱚᱢ ᱧᱩ ᱡᱚᱛᱚ ᱠᱚᱢ ᱜᱮ ᱡᱚᱢᱟ, ᱩᱱᱟᱹᱜ ᱜᱮ ᱵᱷᱟᱜᱮ᱾ ᱚᱲᱟᱜ ᱨᱮ ᱚᱠᱟᱴᱟᱜ ᱟᱨᱡᱟᱜ ᱠᱟᱱᱟ, ᱚᱱᱟ ᱜᱮ ᱡᱮᱵᱚᱱ ᱡᱚᱢ ᱞᱟᱹᱜᱤᱫ ᱵᱚᱱ ᱪᱮᱥᱴᱟᱭᱟ, ᱟᱨ ᱠᱤᱨᱤᱧ ᱛᱮᱦᱚᱸ ᱚᱱᱟ ᱦᱚᱸ ᱵᱷᱟᱜᱮ ᱴᱷᱤᱠ ᱛᱮ ᱥᱟᱯᱷᱟ ᱥᱩᱛᱨᱟᱹ ᱠᱟᱛᱮ ᱵᱚᱱ ᱡᱚᱢᱟ᱾ ᱠᱟᱨᱚᱱ ᱱᱮᱛᱟᱨ ᱫᱚ ᱱᱚᱝᱠᱟ ᱟᱨᱡᱟᱜ ᱠᱟᱱᱟ, ᱡᱚᱛᱚ ᱜᱮ ᱯᱨᱤᱡᱟᱨᱵᱷᱮᱴᱤᱵᱷ ᱠᱚ ᱮᱢ ᱮᱫᱟ, ᱵᱟᱝᱠᱷᱟᱱ ᱫᱚ ᱯᱮᱥᱴᱤᱥᱟᱭᱤᱰ ᱠᱚ ᱮᱢ ᱮᱫᱟ ᱥᱚᱵᱽᱡᱤ ᱠᱚ ᱵᱷᱟᱜᱮ ᱴᱷᱤᱠ ᱛᱮ ᱦᱩᱭ ᱞᱟᱹᱜᱤᱫ ᱛᱮ᱾ ᱟᱫᱚ ᱚᱱᱟ ᱵᱷᱟᱜᱮ ᱴᱷᱤᱠ ᱥᱟᱯᱷᱟ ᱠᱟᱛᱮ ᱵᱚᱱ ᱡᱚᱢᱟ, ᱟᱨ ᱳᱡᱚᱱ ᱡᱮᱢᱚᱱ ᱟᱞᱚ ᱵᱟᱲᱦᱟᱜ ᱢᱟ, ᱱᱚᱣᱟ ᱧᱮᱞ ᱦᱩᱭᱩᱜᱼᱟ᱾ ᱳᱡᱚᱱ ᱵᱟᱲᱦᱟᱣ ᱞᱮᱱᱠᱷᱟᱱ ᱟᱹᱰᱤ ᱢᱩᱥᱠᱤᱞ ᱜᱮᱭᱟ, ᱳᱡᱚᱱ ᱠᱚᱢ ᱛᱮᱦᱚᱸ᱾ ᱟᱨ ᱱᱤᱡᱮᱛᱮ ᱥᱚᱪᱮᱛᱚᱱ ᱛᱟᱦᱮᱸ ᱦᱩᱭᱩᱜ᱾ ᱟᱨ ᱚᱲᱟᱜ ᱨᱮ ᱡᱟᱦᱟᱸᱭ ᱠᱚᱣᱟᱜ ᱱᱚᱝᱠᱟ ᱜᱚᱜᱚ ᱵᱚᱭᱦᱟ ᱠᱮᱱᱥᱟᱨ ᱦᱩᱭ ᱞᱮᱱᱠᱷᱟᱱ ᱟᱫᱚ ᱟᱹᱰᱤ ᱥᱚᱱᱛᱚᱨ ᱜᱮ ᱛᱟᱦᱮᱸ ᱦᱩᱭᱩᱜᱼᱟ, ᱠᱟᱨᱚᱱ ᱱᱚᱣᱟ ᱫᱚ ᱡᱤᱱ ᱜᱚᱛᱚ ᱦᱩᱭ ᱫᱟᱲᱮᱭᱟᱜᱼᱟ᱾ ᱟᱪᱪᱷᱟ, ᱵᱚᱝᱥᱚ ᱠᱷᱚᱱᱟᱜ ᱦᱚᱸ ᱦᱮᱡ ᱫᱟᱲᱮᱭᱟᱜᱼᱟ? ᱵᱚᱝᱥᱚ ᱠᱷᱚᱱ ᱫᱚ ᱡᱤᱱ ᱠᱷᱚᱱ, ᱵᱟᱵᱟ ᱥᱮᱫ ᱠᱷᱚᱱ ᱫᱚ ᱵᱟᱝ ᱦᱤᱡᱩᱜᱼᱟ, ᱢᱮᱱᱠᱷᱟᱱ ᱜᱚᱜᱚ ᱥᱮᱫ ᱠᱷᱚᱱ ᱜᱮ, ᱢᱟᱥᱤ, ᱜᱚ, ᱵᱚᱭᱦᱟ, ᱚᱠᱚᱭ ᱡᱟᱦᱟᱸᱭ ᱠᱚᱣᱟᱜ ᱦᱩᱭ ᱠᱟᱱᱟ, ᱟᱫᱚ ᱩᱱᱠᱩᱣᱟᱜ ᱡᱤᱱ ᱨᱮ ᱱᱚᱣᱟ ᱛᱟᱦᱮᱸ ᱜᱚᱫᱚᱜᱼᱟ᱾ ᱟᱫᱚ ᱚᱱᱟ ᱦᱚᱸ, ᱱᱚᱣᱟ ᱫᱚ ᱩᱪᱟᱹᱲᱚᱜᱼᱟ᱾ ᱟᱫᱚ ᱚᱱᱟ ᱩᱪᱟᱹᱲ ᱞᱮᱱᱠᱷᱟᱱ ᱟᱫᱚ ᱡᱤᱱ ᱴᱮᱥᱴ ᱠᱟᱛᱮ ᱱᱚᱜᱼᱚᱭ ᱱᱚᱝᱠᱟ BRCA1, BRCA2, ᱱᱚᱣᱟ ᱡᱤᱱ ᱚᱱᱟ ᱧᱮᱞ ᱟᱠᱚ ᱡᱮ ᱢᱮᱱᱟᱜᱼᱟ ᱥᱮ ᱵᱟᱝ᱾ ᱛᱟᱦᱮᱱ ᱠᱷᱟᱡ ᱫᱚ ᱵᱩᱡᱷᱟᱹᱜᱼᱟ ᱡᱮ ᱱᱩᱭ ᱠᱩᱲᱤ ᱦᱚᱯᱚᱱ ᱥᱮ ᱱᱩᱭ ᱜᱚᱜᱚ ᱦᱚᱲ ᱫᱚ ᱦᱩᱭ ᱫᱟᱲᱮᱭᱟᱜᱼᱟ᱾ ᱟᱫᱚ ᱩᱱᱤ ᱫᱚ ᱥᱚᱱᱛᱚᱨ ᱜᱮ ᱛᱟᱦᱮᱸ ᱦᱩᱭᱩᱜᱼᱟ, ᱡᱟᱣᱜᱮ ᱧᱮᱞ ᱦᱚᱪᱚ ᱦᱩᱭᱩᱜᱼᱟ᱾ ᱟᱨ 40 ᱵᱚᱪᱷᱚᱨ ᱛᱟᱭᱚᱢ ᱚᱠᱟᱴᱟᱜ ᱦᱩᱭᱩᱜ ᱠᱟᱱᱟ, ᱵᱚᱪᱷᱚᱨ ᱨᱮ ᱢᱤᱫ ᱫᱷᱟᱣ ᱫᱚ ᱵᱨᱮᱥᱴ ᱴᱮᱥᱴ, ᱢᱮᱢᱳᱜᱨᱟᱯᱷᱤ ᱠᱚᱨᱟᱣ ᱦᱩᱭᱩᱜ ᱜᱮᱭᱟ᱾ ᱟᱨ ᱠᱚᱨᱟᱣ ᱞᱮᱱᱠᱷᱟᱱ ᱟᱫᱚ ᱵᱟᱰᱟᱭ ᱧᱟᱢᱚᱜᱼᱟ ᱡᱟᱦᱟᱱᱟᱜ ᱦᱩᱭ ᱠᱟᱱᱟ ᱥᱮ ᱵᱟᱝ᱾ ᱟᱪᱪᱷᱟ, ᱡᱟᱦᱟᱸ ᱢᱮᱢᱳᱜᱨᱟᱯᱷᱤ ᱨᱮᱱᱟᱜ ᱠᱟᱛᱷᱟᱢ ᱞᱟᱹᱭ ᱠᱮᱫᱟ, ᱚᱱᱟ ᱫᱚ ᱡᱟᱦᱟᱸᱭ ᱜᱮ 40 ᱵᱚᱪᱷᱚᱨ ᱛᱟᱭᱚᱢ ᱠᱚᱨᱟᱣ ᱫᱟᱲᱮᱭᱟᱜᱼᱟᱭ, ᱧᱮᱞ ᱫᱟᱲᱮᱭᱟᱜᱼᱟᱭ ᱡᱮ ᱦᱩᱭᱩᱜ ᱠᱟᱱ ᱛᱤᱧᱟᱹ ᱥᱮ ᱵᱟᱝ? ᱚᱱᱟ ᱫᱚ ᱥᱠᱨᱤᱱᱤᱝ ᱴᱮᱥᱴ ᱠᱟᱱᱟ, ᱚᱱᱟ ᱫᱚ ᱟᱹᱰᱤ ᱢᱚᱡᱽ ᱟᱨ ᱥᱮᱯᱷ ᱠᱟᱱᱟ᱾ ᱵᱟᱝ ᱵᱚᱛᱚᱨ ᱨᱮᱱᱟᱜ ᱫᱚ ᱵᱟᱝ ᱠᱟᱱᱟ᱾ ᱮᱠᱥᱨᱮ ᱠᱟᱱᱟ, ᱚᱱᱟ ᱫᱚ ᱮᱠᱥᱨᱮ ᱞᱮᱠᱟ ᱮᱠᱥᱨᱮ ᱠᱟᱱᱟ, ᱟᱫᱚ ᱚᱱᱟ ᱫᱚ ᱵᱨᱮᱥᱴ ᱞᱟᱹᱜᱤᱫ ᱜᱮ ᱚᱱᱟ ᱫᱚ ᱵᱮᱱᱟᱣ ᱟᱠᱟᱱᱟ᱾ ᱟᱪᱪᱷᱟ, ᱵᱟᱨᱭᱟ ᱯᱟᱱᱛᱷᱟᱢ ᱞᱟᱹᱭ ᱠᱮᱫᱟ, ᱢᱤᱫ ᱫᱚ ᱟᱯᱟᱱ ᱟᱹᱯᱤᱱ ᱛᱮᱜᱮ ᱮᱠᱡᱟᱢᱤᱱᱮᱥᱚᱱ ᱠᱟᱛᱮ ᱧᱮᱞ ᱜᱟᱱᱚᱜᱼᱟ ᱥᱮ ᱵᱩᱡᱽ ᱜᱟᱱᱚᱜᱼᱟ, ᱟᱨ ᱢᱤᱫᱴᱟᱝ ᱫᱚᱢ ᱞᱟᱹᱭ ᱠᱮᱫᱟ ᱢᱮᱢᱳᱜᱨᱟᱯᱷᱤ ᱨᱮᱱᱟᱜ ᱠᱟᱛᱷᱟ᱾ ᱚᱱᱟ ᱵᱟᱨ ᱨᱚᱠᱚᱢ ᱯᱟᱱᱛᱷᱟ ᱛᱮ ᱛᱤᱨᱞᱟᱹ ᱠᱚᱫᱚ ᱠᱚ ᱵᱩᱡᱽ ᱧᱟᱢ ᱫᱟᱲᱮᱭᱟᱜᱼᱟ ᱡᱮ ᱵᱨᱮᱥᱴ ᱠᱮᱱᱥᱟᱨ ᱦᱩᱭᱩᱜ ᱠᱟᱱᱟ ᱥᱮ ᱵᱟᱝ᱾ ᱟᱪᱪᱷᱟ, ᱱᱚᱣᱟ ᱛᱚ ᱢᱟ ᱟᱹᱰᱤ ᱢᱟᱨᱟᱝ ᱯᱨᱚᱥᱮᱥ ᱠᱟᱱᱟ, ᱡᱟᱦᱟᱸ ᱛᱤᱠᱤᱪᱷᱟ ᱞᱟᱹᱜᱤᱫ ᱟᱹᱰᱤ ᱟᱭᱢᱟ ᱠᱟᱹᱣᱰᱤ ᱞᱟᱜᱟᱜᱼᱟ᱾ ᱟᱨ ᱱᱚᱣᱟ ᱠᱚ ᱛᱤᱠᱤᱪᱷᱟ ᱚᱠᱟ ᱚᱠᱟ ᱠᱚᱨᱮ ᱦᱩᱭ ᱫᱟᱲᱮᱭᱟᱜᱼᱟ? ᱱᱚᱣᱟ ᱠᱚ ᱪᱤᱠᱤᱛᱥᱟ ᱜᱚᱵᱷᱢᱮᱱᱴ ᱠᱷᱚᱱ ᱟᱭᱢᱟ ᱜᱨᱟᱱᱴ ᱠᱚ ᱫᱚᱦᱚ ᱟᱠᱟᱫᱼᱟ᱾ ᱡᱚᱛᱚ ᱜᱚᱵᱷᱢᱮᱱᱴ ᱦᱚᱥᱯᱤᱴᱟᱞ ᱢᱮᱱᱟᱜᱼᱟ, ᱚᱸᱰᱮ ᱱᱚᱣᱟ ᱪᱤᱠᱤᱛᱥᱟ ᱞᱟᱹᱜᱤᱫ ᱵᱮᱵᱚᱥᱛᱷᱟ ᱢᱮᱱᱟᱜᱼᱟ᱾ ᱢᱮᱰᱤᱠᱮᱞ ᱠᱚᱞᱮᱡᱽ ᱟᱨ ᱨᱤᱡᱤᱭᱚᱱᱟᱞ ᱠᱮᱱᱥᱟᱨ ᱥᱮᱱᱴᱟᱨ ᱢᱮᱱᱟᱜᱼᱟ᱾ ᱟᱵᱚ ᱱᱚᱰᱮ ᱳᱭᱮᱥᱴ ᱵᱮᱝᱜᱚᱞ ᱨᱮ ᱡᱚᱛᱚ ᱢᱮᱰᱤᱠᱮᱞ ᱠᱚᱞᱮᱡᱽ ᱢᱮᱱᱟᱜᱼᱟ, ᱡᱚᱛᱚ ᱢᱮᱰᱤᱠᱮᱞ ᱠᱚᱞᱮᱡᱽ ᱨᱮᱜᱮ ᱱᱚᱣᱟ ᱵᱮᱵᱚᱥᱛᱷᱟ ᱢᱮᱱᱟᱜᱼᱟ᱾ ᱟᱨ ᱴᱟᱴᱟ ᱠᱮᱱᱥᱟᱨ ᱦᱚᱥᱯᱤᱴᱟᱞ, ᱚᱸᱰᱮ ᱦᱚᱸ ᱟᱹᱰᱤ ᱢᱚᱡᱽ, ᱚᱱᱟ ᱫᱚ ᱴᱟᱴᱟ ᱠᱷᱚᱱ ᱠᱚ ᱵᱮᱱᱟᱣ ᱟᱠᱟᱫᱼᱟ, ᱢᱮᱱᱠᱷᱟᱱ ᱟᱹᱰᱤ ᱢᱚᱡᱽ ᱵᱮᱵᱚᱥᱛᱷᱟ ᱚᱸᱰᱮ ᱦᱚᱸ ᱢᱮᱱᱟᱜᱼᱟ᱾ ᱚᱸᱰᱮ ᱥᱟᱥᱛᱷᱚ ᱥᱟᱛᱷᱤ ᱠᱟᱨᱰ ᱦᱚᱸ ᱵᱮᱵᱚᱦᱟᱨ ᱫᱟᱲᱮᱭᱟᱜᱼᱟ ᱠᱚ ᱡᱚᱛᱚ, ᱟᱨ ᱚᱱᱠᱟᱛᱮ ᱛᱷᱚᱲᱟ ᱥᱟᱵᱥᱤᱰᱟᱭᱤᱡᱽ ᱨᱮᱴ ᱨᱮᱦᱚᱸ ᱠᱚᱨᱟᱣ ᱫᱟᱲᱮᱭᱟᱜᱼᱟ᱾ ᱟᱨ ᱜᱚᱵᱷᱢᱮᱱᱴ ᱦᱚᱥᱯᱤᱴᱟᱞ ᱨᱮᱢᱟ ᱚᱠᱚᱭ ᱤᱱᱠᱟᱢ ᱠᱚᱢ ᱜᱮᱛᱟ ᱠᱚᱣᱟ, ᱩᱱᱠᱩ ᱫᱚ ᱯᱷᱨᱤ ᱛᱮᱠᱚ ᱠᱚᱨᱟᱣ ᱫᱟᱲᱮᱭᱟᱜᱼᱟ ᱚᱸᱰᱮ ᱫᱚ᱾ ᱟᱫᱚ ᱚᱱᱟ ᱠᱚ ᱠᱚᱨᱟᱣ ᱞᱟᱹᱜᱤᱫ ᱛᱮ ᱟᱭᱢᱟ ᱯᱷᱟᱱᱰ ᱢᱮᱱᱟᱜᱼᱟ᱾ ᱚᱱᱮ ᱡᱚᱛᱚ ᱦᱚᱥᱯᱤᱴᱟᱞ ᱨᱮᱜᱮ ᱥᱳᱥᱟᱞ ᱣᱮᱞᱯᱷᱮᱭᱟᱨ ᱰᱤᱯᱟᱨᱴᱢᱮᱱᱴ ᱢᱮᱱᱟᱜᱼᱟ ᱢᱤᱫᱴᱮᱱ ᱠᱟᱛᱮ᱾ ᱟᱫᱚ ᱥᱳᱥᱟᱞ ᱣᱮᱞᱯᱷᱮᱭᱟᱨ ᱰᱤᱯᱟᱨᱴᱢᱮᱱᱴ ᱨᱮ ᱠᱩᱞᱤ ᱞᱮᱠᱷᱟᱱ ᱜᱮ ᱩᱱᱠᱩ ᱠᱚ ᱞᱟᱹᱭ ᱫᱟᱲᱮᱭᱟᱜᱼᱟ ᱡᱮ ᱪᱮᱫ ᱪᱮᱫ ᱥᱟᱦᱟᱡᱽᱡᱚ ᱠᱚ ᱧᱟᱢ ᱫᱟᱲᱮᱭᱟᱜᱼᱟ ᱜᱚᱵᱷᱢᱮᱱᱴ ᱠᱷᱚᱱ᱾ ᱡᱮᱢᱚᱱ ᱯᱨᱟᱭᱤᱢ ᱢᱤᱱᱤᱥᱴᱟᱨ ᱨᱤᱞᱤᱯ ᱯᱷᱟᱱᱰ, ᱛᱟᱨᱯᱚᱨ Chief Minister Fund, Health Minister Fund, ᱟᱨᱦᱚᱸ ᱯᱨᱟᱭᱤᱢ ᱢᱤᱱᱤᱥᱴᱟᱨ ᱨᱮᱭᱟᱜ ᱟᱭᱢᱟ ᱜᱚᱵᱷᱢᱮᱱᱴ ᱥᱠᱤᱢ ᱢᱮᱱᱟᱜᱼᱟ, ᱚᱸᱰᱮ ᱥᱮᱱ ᱫᱟᱲᱮᱭᱟᱜᱼᱟ ᱠᱚ, ᱚᱸᱰᱮ ᱠᱚ ᱮᱯᱞᱟᱭ ᱫᱟᱲᱮᱭᱟᱜᱼᱟ᱾ ᱟᱨ ᱱᱚᱰᱮ NGO ᱢᱮᱱᱟᱜ ᱠᱚᱣᱟ, NGO ᱦᱚᱸ ᱟᱭᱢᱟ ᱠᱚ ᱜᱚᱲᱚ ᱫᱟᱲᱮᱭᱟᱜᱼᱟ᱾ ᱩᱱᱠᱩ NGO, hospital ᱦᱚᱸ ᱟᱭᱢᱟ ᱪᱮᱨᱤᱴᱮᱵᱚᱞ ᱦᱚᱥᱯᱤᱴᱟᱞ ᱢᱮᱱᱟᱜᱼᱟ ᱟᱭᱢᱟ ᱡᱟᱭᱜᱟ ᱠᱚᱨᱮ, ᱚᱸᱰᱮ ᱥᱮᱱ ᱞᱮᱠᱷᱟᱱ ᱚᱸᱰᱮ ᱦᱚᱸ ᱴᱨᱤᱴᱢᱮᱱᱴ ᱟᱹᱰᱤ ᱢᱚᱸᱡᱽ ᱜᱮᱠᱚ ᱮᱢᱟ ᱟᱨ ᱯᱚᱭᱥᱟ ᱦᱚᱸ ᱟᱹᱰᱤ ᱠᱚᱢ ᱜᱮ ᱞᱟᱜᱟᱜᱼᱟ᱾ ᱟᱫᱚ ᱚᱱᱟ ᱦᱤᱥᱟᱹᱵ ᱠᱟᱛᱮ ᱟᱵᱚ ᱡᱩᱫᱤ ᱫᱤᱥᱟᱹ ᱞᱮᱠᱷᱟᱱ ᱚᱱᱟ ᱠᱚ ᱦᱟᱛᱟᱣ ᱞᱟᱹᱜᱤᱫ ᱛᱮ ᱤᱱᱠᱟᱢ ᱥᱟᱨᱴᱤᱯᱷᱤᱠᱮᱴ ᱤᱫᱤ ᱦᱩᱭᱩᱜᱼᱟ, ᱟᱫᱷᱟᱨ ᱠᱟᱨᱰ ᱤᱫᱤ ᱦᱩᱭᱩᱜᱼᱟ ᱟᱨ ᱯᱷᱳᱴᱳ ᱤᱫᱤ ᱦᱩᱭᱩᱜᱼᱟ᱾ ᱤᱫᱤ ᱠᱟᱛᱮ ᱚᱱᱮ ᱮᱯᱞᱤᱠᱮᱥᱚᱱ ᱥᱚᱸᱜᱮ ᱥᱚᱸᱜᱮ ᱠᱚᱨᱟᱣ ᱞᱮᱠᱷᱟᱱ ᱟᱫᱚ ᱞᱟᱦᱟ ᱠᱷᱚᱱ ᱜᱮ ᱟᱫᱚ ᱚᱱᱟ ᱫᱚ ᱥᱟᱦᱟᱡᱽᱡᱚ ᱫᱚ ᱧᱟᱢᱚᱜᱼᱟ᱾ ᱟᱪᱪᱷᱟ, ᱟᱭᱢᱟ ᱜᱚᱲᱚ ᱥᱚᱯᱚᱦᱚᱫ ᱫᱚ ᱧᱟᱢᱚᱜ ᱜᱮᱭᱟ ᱥᱚᱨᱠᱟᱨᱤ ᱯᱟᱦᱴᱟ ᱥᱮᱫ ᱠᱷᱚᱱ ᱟᱨ ᱥᱚᱨᱠᱟᱨᱤ ᱦᱚᱥᱯᱤᱴᱟᱞ ᱠᱚᱨᱮ ᱦᱚᱸ᱾ ᱟᱨ ᱠᱩᱲᱤ ᱦᱚᱯᱚᱱ ᱠᱚ ᱛᱳᱢᱟᱜ ᱠᱟᱛᱷᱟ ᱦᱩᱭᱮᱱᱟ, ᱠᱚᱲᱟ ᱦᱚᱯᱚᱱ ᱠᱚ ᱢᱩᱫᱽ ᱨᱮᱦᱚᱸ ᱱᱚᱣᱟ ᱟᱡᱟᱨ ᱠᱤ ᱦᱩᱭ ᱫᱟᱲᱮᱭᱟᱜᱼᱟ? ᱦᱮᱸ, ᱱᱚᱣᱟ ᱫᱚ ᱠᱚᱲᱟ ᱦᱚᱯᱚᱱ ᱠᱚᱣᱟᱜ ᱦᱩᱭᱩᱜᱼᱟ, ᱢᱮᱱᱠᱷᱟᱱ ᱠᱩᱲᱤ ᱦᱚᱯᱚᱱ ᱠᱚᱣᱟᱜ ᱠᱷᱚᱱ ᱫᱚ ᱛᱷᱚᱲᱟ ᱠᱚᱢ ᱜᱮ ᱦᱩᱭᱩᱜ ᱛᱟᱠᱚᱣᱟ, ᱩᱱᱟᱹᱜ ᱡᱟᱹᱥᱛᱤ ᱫᱚ ᱵᱟᱝ ᱦᱩᱭᱩᱜᱼᱟ᱾ ᱩᱱᱠᱩᱣᱟᱜ ᱦᱚᱸ ᱞᱟᱦᱟᱛᱮ ᱡᱩᱫᱤ ᱵᱩᱡᱷᱟᱹᱣ ᱧᱟᱢ ᱞᱮᱠᱷᱟᱱ ᱫᱚ ᱨᱮᱡᱟᱞᱴ ᱫᱚ ᱟᱹᱰᱤ ᱵᱷᱟᱜᱮ ᱦᱩᱭᱩᱜᱼᱟ, ᱢᱮᱱᱠᱷᱟᱱ ᱚᱱᱟ ᱞᱟᱡᱟᱣ ᱛᱮ ᱵᱟᱠᱚ ᱞᱟᱹᱭ ᱞᱮᱠᱷᱟᱱ ᱚᱱᱟ ᱫᱚ ᱴᱨᱤᱴᱢᱮᱱᱴ ᱫᱚ ᱟᱹᱰᱤ ᱢᱩᱥᱠᱤᱞ᱾ ᱱᱚᱣᱟ ᱜᱟᱞᱢᱟᱨᱟᱣ ᱛᱟᱭᱚᱢ ᱡᱮ ᱤᱧᱟᱹᱜ ᱥᱟᱞᱦᱟ ᱢᱮᱱᱟᱜᱼᱟ ᱡᱮ ᱡᱚᱛᱚ ᱟᱵᱚ ᱚᱠᱚᱭ ᱵᱚᱱ ᱞᱟᱹᱴᱩ ᱠᱟᱱᱟ, ᱚᱠᱚᱭ ᱯᱟᱲᱦᱟᱜ ᱠᱟᱱᱟ ᱵᱚᱱ, ᱱᱚᱣᱟ ᱠᱚ ᱞᱟᱹᱜᱤᱫ ᱫᱤᱥᱟᱹ ᱫᱚᱦᱚ ᱠᱟᱜᱼᱟ ᱵᱚᱱ, ᱡᱮᱢᱚᱱ ᱟᱞᱚ ᱦᱩᱭᱩᱜ ᱢᱟ᱾ ᱱᱚᱣᱟ ᱫᱚ ᱵᱚᱛᱚᱨ ᱨᱮᱭᱟᱜ ᱠᱟᱛᱷᱟ ᱠᱚᱫᱚ ᱵᱟᱝ ᱠᱟᱱᱟ᱾ ᱵᱤᱱᱟᱹ ᱵᱚᱛᱚᱨ ᱛᱮ ᱧᱮᱞ ᱦᱚᱪᱚ ᱞᱮᱠᱷᱟᱱ ᱜᱮ ᱟᱹᱰᱤ ᱵᱷᱟᱜᱮ, ᱟᱹᱰᱤ ᱨᱟᱹᱥᱠᱟᱹ ᱜᱮ ᱵᱚᱱ ᱛᱟᱦᱮᱸ ᱫᱟᱲᱮᱭᱟᱜᱼᱟ᱾ ᱵᱚᱛᱚᱨ ᱫᱚ ᱟᱞᱚ᱾ ᱟᱨ ᱯᱨᱚᱛᱤ ᱵᱚᱪᱷᱚᱨ ᱱᱚᱜᱼᱚᱭ ᱚᱠᱴᱳᱵᱚᱨ ᱪᱟᱸᱫᱚ ᱫᱚ ᱦᱩᱭᱩᱜ ᱠᱟᱱᱟ ᱵᱨᱮᱥᱴ ᱠᱮᱱᱥᱟᱨ ᱮᱣᱟᱨᱱᱮᱥ ᱢᱟᱱᱛᱷ᱾ ᱱᱚᱣᱟ ᱵᱨᱮᱥᱴ ᱠᱮᱱᱥᱟᱨ ᱮᱣᱟᱨᱱᱮᱥ ᱢᱟᱱᱛᱷ ᱨᱮ ᱡᱚᱛᱚ ᱵᱚᱱ ᱠᱩᱨᱩᱢᱩᱴᱩᱭᱟ ᱡᱮ ᱡᱮᱢᱚᱱ ᱱᱚᱣᱟ ᱵᱨᱮᱥᱴ ᱠᱮᱱᱥᱟᱨ ᱫᱚ ᱠᱩᱲᱤ ᱦᱚᱯᱚᱱ ᱟᱞᱚ ᱦᱤᱡᱩᱜ ᱢᱟ᱾ ᱟᱨ 4 ᱯᱷᱮᱵᱽᱨᱩᱣᱟᱨᱤ ᱫᱚ ᱦᱩᱭᱩᱜ ᱠᱟᱱᱟ ᱣᱟᱨᱞᱰ ᱠᱮᱱᱥᱟᱨ ᱰᱮ᱾ ᱱᱚᱣᱟ ᱨᱮ ᱵᱚᱱ ᱧᱮᱞ ᱫᱟᱲᱮᱭᱟᱜᱼᱟ ᱜᱩᱜᱩᱞ ᱥᱟᱨᱪ ᱠᱟᱛᱮ ᱪᱮᱫ ᱵᱚᱱ ᱪᱤᱠᱟᱹᱭᱟ᱾ ᱡᱚᱛᱚ ᱦᱚᱲᱟᱜ ᱜᱮ ᱛᱤᱨᱮ ᱢᱳᱵᱟᱭᱤᱞ ᱢᱮᱱᱟᱜᱼᱟ, ᱡᱚᱛᱚ ᱜᱮᱵᱚᱱ ᱧᱮᱞ ᱫᱟᱲᱮᱭᱟᱜᱼᱟ ᱪᱮᱫ ᱠᱚ ᱠᱚᱨᱟᱣ ᱞᱮᱠᱷᱟᱱ ᱟᱵᱚ ᱫᱚ ᱵᱮᱥ ᱵᱚᱱ ᱛᱟᱦᱮᱱᱟ, ᱪᱮᱫ ᱵᱟᱵᱚᱱ ᱠᱚᱨᱟᱣᱟ, ᱪᱮᱫ ᱵᱚᱱ ᱠᱚᱨᱟᱣᱟ, ᱪᱮᱫ ᱞᱮᱠᱟᱛᱮᱵᱚᱱ ᱠᱮᱱᱥᱟᱨ ᱠᱷᱚᱱ ᱵᱚᱱ ᱵᱟᱧᱪᱟᱜᱼᱟ᱾ ᱟᱪᱪᱷᱟ, ᱢᱟᱱᱚᱛᱤᱭᱟᱹ ᱰᱟᱠᱛᱟᱨ ᱯᱟᱨᱩᱞ ᱴᱩᱰᱩ, ᱵᱨᱮᱥᱴ ᱠᱮᱱᱥᱟᱨ ᱵᱟᱵᱚᱫ ᱛᱮ ᱟᱢ ᱴᱷᱮᱱ ᱠᱷᱚᱱ ᱟᱭᱢᱟ ᱠᱟᱛᱷᱟ ᱵᱟᱰᱟᱭ ᱧᱟᱢ ᱮᱱᱟ᱾ ᱢᱟ ᱮᱱᱠᱷᱟᱱ ᱛᱟᱦᱞᱮ ᱛᱮᱦᱮᱧᱟᱜ ᱜᱟᱞᱢᱟᱨᱟᱣ ᱫᱚ ᱱᱚᱰᱮ ᱜᱮᱞᱟᱝ ᱢᱩᱪᱟᱹᱫᱟ᱾ ᱟᱹᱰᱤ ᱟᱭᱢᱟ ᱥᱟᱨᱦᱟᱣ, ᱡᱚᱦᱟᱨ᱾ ᱡᱚᱦᱟᱨ᱾ ᱵᱨᱮᱥᱴ ᱠᱮᱱᱥᱟᱨ ᱵᱟᱵᱚᱫ ᱰᱟᱠᱛᱟᱨ ᱯᱟᱨᱩᱞ ᱴᱩᱰᱩ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱞᱮᱱᱟ ᱟᱞᱟᱫᱤ ᱢᱩᱨᱢᱩ᱾ ᱱᱤᱛᱚᱜ ᱟᱸᱡᱚᱢ ᱛᱟᱵᱚᱱ ᱯᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ 3 ᱵᱟᱡᱟᱜ ᱠᱷᱚᱱ 5 ᱵᱟᱡᱟᱜ ᱦᱟᱹᱵᱤᱡ ᱩᱪᱷᱟᱹᱱᱚᱜᱼᱟ ᱠᱷᱟᱥ ᱥᱟᱱᱛᱟᱲᱤ ᱟᱠᱷᱲᱟ᱾ ᱟᱨ ᱥᱤᱸᱜᱟᱹᱲ ᱨᱮᱱᱟᱜ ᱥᱟᱱᱛᱟᱲᱤ ᱟᱠᱷᱲᱟ ᱨᱮᱫᱚ ᱟᱸᱡᱚᱢᱚᱜᱼᱟ ᱯᱷᱩᱱᱩᱨᱜᱟᱹᱞ ᱞᱟᱲᱟᱣᱱᱟ ᱨᱮ ᱦᱚᱲ ᱦᱚᱯᱚᱱᱟᱜ ᱮᱱᱮᱢ᱾ ᱱᱚᱣᱟ ᱥᱟᱛᱟᱢ ᱵᱟᱵᱚᱛ ᱜᱟᱞᱢᱟᱨᱟᱣ ᱨᱮᱭᱟᱜ ᱯᱳᱭᱞᱳ ᱦᱟᱹᱴᱤᱧ᱾ ᱥᱮᱞᱮᱫᱚᱜᱼᱟ ᱠᱚ ᱮᱥᱤᱥᱴᱮᱱᱴ ᱯᱨᱚᱯᱷᱮᱥᱟᱨ ᱥᱨᱤᱯᱚᱛᱤ ᱴᱩᱰᱩ, ᱮᱥᱤᱥᱴᱮᱱᱴ ᱯᱨᱚᱯᱷᱮᱥᱟᱨ ᱫᱩᱞᱤ ᱦᱮᱢᱵᱨᱚᱢ ᱟᱨ ᱪᱚᱱᱫᱨᱚ ᱢᱳᱦᱚᱱ ᱢᱟᱱᱰᱤ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧᱟᱜ ᱥᱟᱱᱛᱟᱲᱤ ᱟᱠᱷᱲᱟ ᱨᱮᱭᱟᱜ ᱢᱩᱪᱟᱹᱫ ᱨᱮᱫᱚ ᱟᱸᱡᱚᱢ ᱛᱟᱵᱚᱱ ᱯᱮ ᱞᱟᱜᱽᱲᱮ ᱥᱮᱨᱮᱧ᱾ ᱥᱮᱨᱮᱧ ᱮᱫᱟᱭ ᱠᱟᱹᱱᱩᱨᱟᱢ ᱥᱚᱨᱮᱱ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱵᱟᱜᱟᱱ ᱨᱤᱱᱤᱡ ᱪᱮᱬᱮ ᱤᱧ ᱫᱚ ᱰᱟᱹᱨ ᱠᱚᱨᱤᱧ ᱟᱵᱚᱜᱼᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱫᱟᱨᱮ ᱞᱟᱯᱷᱟᱝ ᱥᱟᱠᱟᱢ ᱫᱟᱱᱟᱝ ᱤᱧ ᱫᱩᱧ ᱦᱚᱦᱚᱭᱟ᱾ ᱡᱟᱦᱟᱸ ᱛᱤᱱᱟᱹᱜ ᱤᱧ ᱦᱚᱦᱚᱭ ᱨᱮᱦᱚᱸ ᱵᱟᱠᱚ ᱦᱤᱡᱩᱜᱼᱟ ᱪᱤᱞᱤ ᱦᱚᱸ᱾ ᱵᱟᱠᱚ ᱦᱤᱡᱩᱜᱼᱟ, ᱵᱟᱠᱚ ᱥᱮᱴᱮᱨᱚᱜ ᱫᱩᱠ ᱢᱚᱱᱮ ᱡᱤᱣᱤ ᱨᱮ᱾ ᱞᱟᱜᱽᱲᱮ ᱥᱮᱨᱮᱧ ᱯᱮ ᱟᱸᱡᱚᱢ ᱠᱮᱫ ᱛᱟᱵᱚᱱᱟ, ᱥᱮᱨᱮᱧ ᱠᱮᱫᱟᱭ ᱠᱟᱹᱱᱩᱨᱟᱢ ᱥᱚᱨᱮᱱ᱾ ᱱᱚᱣᱟ ᱞᱟᱜᱽᱲᱮ ᱥᱮᱨᱮᱧ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾